ᱧᱮᱞ ᱞᱮᱜᱮ ᱵᱚᱱ᱾ ᱚᱠᱟᱨᱮ ᱪᱟᱹᱞᱩᱜ ᱠᱟᱱᱟ ᱥᱮ ᱵᱟᱝ ᱪᱟᱹᱞᱩᱜ ᱠᱟᱱᱟ? ᱦᱮᱸ, ᱪᱟᱞᱟᱜ ᱠᱟᱱᱟ ᱪᱮᱫ ᱪᱚᱝ᱾ ᱩᱱᱠᱩ ᱠᱚ ᱟᱹᱰᱤ ᱦᱚᱲ ᱠᱚ ᱧᱮᱞ ᱧᱟᱢᱮᱫ ᱞᱮᱠᱟᱧ ᱵᱩᱡᱷᱟᱹᱣᱮᱫᱼᱟ᱾ ᱥᱟᱱᱟᱢ ᱠᱚᱜᱮ ᱡᱚᱦᱟᱨ, ᱤᱧ ᱜᱮ ᱥᱤᱝᱨᱟᱹᱭ ᱥᱚᱨᱮᱱ᱾ ᱟᱨ ᱛᱮᱦᱮᱧ ᱟᱵᱚ ᱛᱟᱞᱟᱨᱮ ᱢᱤᱫ ᱯᱮᱲᱟ ᱦᱚᱲᱮ ᱦᱮᱡ ᱟᱠᱟᱱᱟ, ᱞᱚᱠᱠᱷᱚᱱ ᱥᱚᱨᱮᱱ᱾ ᱟᱫᱚ ᱚᱱᱟ ᱠᱷᱟᱹᱛᱤᱨ ᱛᱮ ᱩᱭᱦᱟᱹᱨ ᱮᱱᱟ, ᱛᱮᱦᱮᱧ ᱪᱷᱩᱴᱤ ᱦᱚᱸ ᱪᱷᱩᱴᱤ ᱫᱤᱱ ᱠᱟᱱᱟ, ᱨᱚᱵᱤᱵᱟᱨ ᱫᱤᱱ ᱠᱟᱱᱟ, ᱟᱨ ᱥᱟᱱᱟᱢ ᱠᱚ ᱥᱟᱞᱟᱜ ᱢᱤᱫ ᱫᱷᱟᱣ ᱟᱯᱮ ᱥᱟᱞᱟᱜ ᱨᱚᱯᱚᱲ ᱧᱟᱯᱟᱢ ᱦᱩᱭᱩᱜᱼᱟ, ᱥᱟᱶᱨᱮ ᱢᱤᱫ ᱥᱟᱶᱛᱮ ᱫᱩᱲᱩᱵ ᱠᱟᱛᱮ ᱟᱹᱰᱤ ᱫᱤᱱ ᱯᱚᱨᱮ ᱟᱹᱞᱤᱧ ᱦᱚᱸᱞᱤᱧ ᱧᱟᱯᱟᱢ ᱮᱱᱟ᱾ ᱧᱟᱯᱟᱢ ᱟᱠᱟᱱᱟ ᱟᱹᱰᱤ ᱫᱤᱱ ᱯᱚᱨᱮ᱾ ᱟᱫᱚ ᱡᱟᱠ ᱜᱮ, ᱵᱷᱟᱹᱜᱤ ᱠᱟᱛᱷᱟ᱾ ᱟᱫᱚ ᱱᱟᱯᱟᱭ ᱨᱮ ᱛᱟᱦᱮᱱ ᱛᱟᱵᱚᱱ ᱯᱮ᱾ ᱛᱮᱦᱮᱧ ᱨᱚᱵᱤᱵᱟᱨ ᱠᱟᱱᱟ, ᱡᱟᱣ ᱞᱮᱠᱟ ᱜᱮ ᱵᱷᱟᱹᱜᱤ ᱥᱟᱺᱦᱤᱡ ᱡᱤᱞ ᱫᱟᱠᱟ ᱠᱚ ᱩᱛᱩᱭ ᱛᱮ ᱡᱚᱢ ᱛᱟᱵᱚᱱ ᱯᱮ᱾ ᱛᱮᱦᱮᱧ ᱢᱟ ᱥᱟᱱᱰᱮ ᱠᱟᱱᱟ, ᱡᱚᱛᱚ ᱜᱮ ᱥᱟᱱᱰᱮ ᱢᱟᱱᱰᱮ᱾ ᱟᱱᱰᱮ ᱠᱚᱦᱚᱸ ᱜᱟᱱᱚᱜ ᱜᱮᱭᱟ ᱵᱟᱝ? ᱟᱱᱰᱮ ᱜᱟᱱᱚᱜ ᱜᱮᱭᱟ ᱛᱮᱦᱮᱧ᱾ ᱟᱹᱰᱤ ᱱᱟᱯᱟᱭ᱾ ᱱᱚᱝᱠᱟ ᱜᱮ ᱛᱟᱞᱟᱨᱮ ᱛᱟᱞᱟᱨᱮ ᱞᱟᱭᱤᱵᱷ ᱛᱟᱞᱟᱨᱮ ᱟᱵᱚᱣᱟᱜ ᱠᱟᱱᱮᱠᱥᱚᱱ ᱛᱟᱦᱮᱱ ᱟᱹᱰᱤ ᱡᱟᱹᱨᱩᱲ ᱠᱟᱱᱟ, ᱞᱟᱹᱠᱛᱤ ᱠᱟᱱᱟ᱾ ᱞᱟᱹᱠᱛᱤ ᱠᱟᱱᱟ᱾ ᱟᱨ ᱟᱵᱚ ᱵᱩᱜᱤ ᱵᱟᱹᱲᱤᱡ ᱵᱚ ᱵᱟᱲᱟᱭᱟ, ᱦᱳᱭ, ᱪᱮᱫ ᱞᱮᱠᱟ ᱢᱮᱱᱟᱜ ᱵᱚᱱᱟ᱾ ᱟᱨ ᱵᱤᱥᱮᱥ ᱠᱟᱭᱛᱮ ᱡᱟᱦᱟᱸᱭ ᱠᱚ ᱱᱟᱦᱟᱜ ᱱᱤᱛᱚᱜ ᱤᱭᱩᱴᱤᱭᱩᱵ ᱯᱮ ᱧᱮᱞᱮᱫ ᱜᱮ ᱛᱟᱵᱚᱱᱟ, ᱯᱟᱞᱮᱱ ᱟᱭ ᱩᱢᱟᱹᱱ ᱫᱟᱲᱮᱭᱟᱜ ᱠᱟᱱ ᱜᱮᱭᱟ ᱠᱚᱢ ᱵᱮᱥᱤ, ᱛᱮᱦᱮᱧ ᱜᱮ ᱢᱤᱫᱴᱟᱝ ᱨᱟᱹᱥᱠᱟᱹ ᱠᱷᱚᱵᱚᱨ, ᱡᱮ ᱢᱤᱫᱴᱟᱝ ᱵᱷᱤᱰᱤᱭᱳ ᱯᱳᱥᱴ ᱟᱠᱟᱱᱟ, ᱡᱟᱦᱟᱸ ᱫᱚ ᱞᱚᱠᱠᱷᱚᱱ ᱥᱚᱨᱮᱱᱟᱜ, ᱚᱱᱟ ᱫᱚ ᱧᱮᱞ ᱜᱮᱭᱟ ᱯᱮ, ᱯᱨᱮᱢ ᱨᱳᱜᱤ᱾ ᱟᱫᱚ ᱚᱱᱟ ᱵᱷᱤᱰᱤᱭᱳ ᱦᱩᱭ ᱠᱟᱱᱟ 4 ᱜᱷᱚᱱᱴᱟ ᱜᱟᱱ᱾ 4 ᱜᱷᱚᱱᱴᱟ ᱦᱩᱭᱱᱟ᱾ 4-5 ᱜᱷᱚᱱᱴᱟ᱾ ᱟᱨ ᱯᱟᱵᱽᱞᱤᱠ ᱠᱚᱣᱟᱜ ᱟᱹᱰᱤ ᱱᱟᱯᱟᱭ ᱨᱮᱥᱯᱚᱱᱥ ᱧᱟᱢᱚᱜ ᱠᱟᱱᱟ᱾ ᱪᱟᱞᱟᱜ ᱠᱟᱱᱟ, ᱟᱯᱮ ᱠᱚᱣᱟᱜ ᱫᱩᱞᱟᱹᱲ ᱛᱟᱦᱮᱱ ᱠᱟᱱᱟ, ᱱᱚᱝᱠᱟ ᱜᱮ᱾ ᱱᱚᱝᱠᱟ ᱜᱮ ᱫᱩᱞᱟᱹᱲ ᱪᱟᱞ ᱟᱠᱟ ᱛᱟᱦᱮᱱ ᱯᱮ᱾ ᱛᱟᱦᱮᱱ ᱛᱟᱵᱚᱱ ᱯᱮ᱾ ᱟᱨ ᱪᱮᱫ ᱠᱚ ᱢᱮᱛᱟᱜ ᱠᱟᱱᱟ, ᱟᱫᱚ ᱚᱱᱟ ᱵᱷᱤᱰᱤᱭᱳ ᱤᱫᱤ ᱠᱟᱛᱮ ᱦᱚᱸ ᱠᱚᱢ ᱵᱮᱥᱤ ᱵᱚᱱ ᱜᱟᱞᱢᱟᱨᱟᱣᱟ ᱛᱮᱦᱮᱧ ᱟᱯᱮ ᱥᱟᱞᱟᱜ᱾ ᱟᱪᱪᱷᱟ, ᱚᱱᱟ ᱛᱟᱞᱟᱨᱮ ᱠᱟᱹᱴᱤᱡ ᱠᱚᱢᱮᱱᱴ ᱠᱚᱨᱮᱱᱟᱜ ᱨᱤᱯᱞᱟᱭ ᱠᱚ ᱮᱢ ᱛᱟᱞᱟᱝ ᱢᱮ, ᱤᱧ ᱦᱚᱧ ᱮᱢᱮᱜᱼᱟ᱾ ᱦᱮᱸ, ᱡᱚᱦᱟᱨ ᱜᱮ ᱥᱟᱱᱟᱢ ᱜᱮ᱾ ᱡᱚᱦᱟᱨ ᱥᱟᱱᱟᱢ ᱠᱚ᱾ ᱟᱹᱰᱤ ᱦᱚᱲ ᱜᱮ ᱡᱚᱦᱟᱨ ᱯᱮ ᱢᱮᱱᱮᱜᱼᱟ, ᱛᱚ ᱚᱱᱟ ᱥᱟᱱᱟᱢ ᱠᱚᱜᱮ ᱢᱤᱫ ᱥᱟᱶᱛᱮ ᱡᱚᱦᱟᱨ᱾ ᱡᱚᱦᱟᱨ᱾ ᱞᱟᱹᱭᱮᱜᱼᱟ᱾ Thank you, thank you, ᱟᱹᱰᱤ ᱟᱹᱰᱤ ᱥᱟᱨᱦᱟᱣ᱾ ᱡᱟᱦᱟᱸᱭ ᱠᱚ ᱯᱨᱮᱢ ᱨᱳᱜᱤ ᱯᱮ ᱠᱩᱥᱤᱭᱟᱜ ᱠᱟᱱᱟ, ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱪᱪᱷᱟ, ᱨᱚᱲ ᱦᱟᱛᱟᱲ ᱛᱟᱞᱟᱝ ᱢᱮ᱾ ᱟᱨ ᱟᱹᱰᱤ ᱫᱤᱱ ᱠᱷᱚᱱ ᱜᱮ ᱮᱱᱟᱣᱩᱱᱥᱢᱮᱱᱴ ᱛᱟᱦᱮᱸ ᱠᱟᱱᱟ, ᱡᱚᱠᱷᱚᱱ ᱱᱚᱣᱟ ᱯᱨᱚᱡᱮᱠᱴ ᱵᱤᱥᱚᱭ ᱛᱮ ᱞᱟᱹᱭ ᱦᱩᱭ ᱞᱮᱱᱟ ᱡᱮ ᱱᱤᱭᱟᱹ ᱛᱟᱹᱨᱤᱠᱷ ᱨᱮ ᱱᱚᱣᱟ ᱮᱞᱵᱟᱢ ᱨᱤᱞᱤᱡᱚᱜᱼᱟ᱾ ᱟᱯᱮ ᱠᱚ ᱥᱟᱱᱟᱢ ᱟᱹᱰᱤ ᱞᱮ ᱛᱟᱺᱜᱤ ᱦᱚᱪᱚ ᱠᱮᱫ ᱯᱮᱭᱟ᱾ ᱟᱨ ᱛᱟᱺᱜᱤ ᱵᱮᱲᱟ ᱯᱚᱞᱚᱢ ᱮᱱᱟ ᱟᱨ ᱱᱚᱜᱼᱚᱭ ᱥᱟᱹᱜᱩᱱ ᱵᱮᱲᱟ ᱥᱮᱴᱮᱨ ᱠᱟᱛᱮ ᱛᱮᱦᱮᱧ ᱯᱨᱮᱢ ᱨᱳᱜᱽ ᱨᱤᱞᱤᱡᱽ ᱮᱱᱟ᱾ ᱟᱯᱮ ᱥᱟᱱᱟᱢ ᱠᱚᱯᱮ ᱧᱮᱞᱮᱫᱼᱟ᱾ ᱟᱹᱰᱤ ᱠᱚᱢ ᱥᱚᱢᱚᱭ ᱨᱮ ᱟᱹᱰᱤ ᱜᱟᱱ ᱵᱷᱤᱭᱩ ᱧᱟᱢ ᱮᱱᱟ᱾ ᱦᱤᱡᱩᱜ ᱢᱮ᱾ ᱟᱨ ᱱᱤᱱᱟᱹ ᱛᱮᱜᱮ ᱵᱟᱲᱟᱭᱚᱜ ᱠᱟᱱᱟ ᱡᱮ ᱟᱯᱮ ᱠᱚᱣᱟᱜ ᱛᱤᱱᱟᱹᱜ ᱫᱟᱭᱟ ᱫᱩᱞᱟᱹᱲ ᱢᱮᱱᱟᱜ ᱟᱠᱟᱫᱼᱟ᱾ ᱟᱨ ᱟᱯᱮ ᱠᱚᱣᱟᱜ ᱫᱟᱭᱟ ᱫᱩᱞᱟᱹᱲ ᱟᱛᱮ ᱜᱮ ᱟᱞᱮ ᱢᱮᱱᱟᱜ ᱞᱮᱭᱟ᱾ ᱟᱨ ᱟᱥᱟᱭᱟᱞᱮ ᱟᱯᱮᱭᱟᱜ ᱫᱟᱭᱟ ᱫᱩᱞᱟᱹᱲ ᱛᱟᱦᱮᱸ ᱟᱠᱟ ᱛᱟᱦᱮᱱᱟ᱾ ᱟᱨ ᱱᱚᱜᱼᱚ ᱱᱚᱝᱠᱟ ᱟᱯᱮ ᱠᱚ ᱞᱟᱹᱜᱤᱫ ᱱᱟᱣᱟ ᱱᱟᱣᱟ ᱱᱟᱯᱟᱭ ᱱᱟᱯᱟᱭ ᱥᱟᱯᱲᱟᱣ ᱟᱹᱜᱩ ᱠᱟᱛᱮ ᱞᱮ ᱦᱮᱡ ᱟᱠᱟᱫ ᱞᱮ ᱛᱟᱦᱮᱱᱟ᱾ ᱡᱟᱠ ᱜᱮ, ᱛᱚ ᱚᱱᱟ ᱤᱫᱤ ᱠᱟᱛᱮ ᱠᱟᱹᱴᱤᱡ ᱤᱧ ᱦᱚᱸ ᱵᱟᱲᱟᱭ ᱡᱚᱝ ᱥᱟᱱᱟᱧ ᱠᱟᱱᱟ ᱟᱢ ᱴᱷᱮᱱ ᱠᱷᱚᱱᱟᱜ᱾ ᱯᱨᱮᱢ ᱨᱳᱜᱤ ᱤᱧ ᱦᱚᱸ ᱵᱷᱤᱰᱤᱭᱳᱧ ᱧᱮᱞ ᱠᱮᱜᱼᱟ, ᱟᱹᱰᱤ ᱯᱤᱠᱪᱟᱨ ᱠᱣᱟᱞᱤᱴᱤ ᱟᱹᱰᱤ ᱵᱮᱥᱤᱧ ᱠᱩᱥᱤ ᱠᱟᱜᱼᱟ᱾ ᱛᱟᱨᱯᱚᱨᱮ ᱠᱚᱥᱴᱤᱭᱩᱢ ᱠᱚ ᱱᱟᱣᱟ ᱱᱟᱣᱟᱱᱟᱜ ᱵᱤᱱ ᱦᱚᱨᱚᱜ ᱟᱠᱟᱜᱼᱟ᱾ ᱟᱹᱰᱤ ᱥᱟᱨᱦᱟᱣ᱾ ᱟᱫᱚ ᱚᱱᱟ ᱠᱚᱥᱴᱤᱭᱩᱢ ᱨᱮᱭᱟᱜ ᱠᱟᱹᱴᱤᱡ ᱵᱮᱯᱟᱨ ᱪᱮᱫ ᱠᱟᱱᱟ? ᱠᱟᱹᱴᱤᱡ ᱵᱟᱰᱟᱭ ᱦᱚᱪᱚᱧ ᱥᱮ, ᱚᱱᱟ ᱪᱤᱠᱟᱹᱛᱮ ᱚᱱᱠᱟ ᱠᱚᱢᱵᱤᱱᱮᱥᱚᱱ? ᱠᱚᱥᱴᱤᱭᱩᱢ ᱵᱮᱯᱟᱨ ᱫᱚ ᱱᱟᱦᱟᱜ ᱚᱱᱟ ᱠᱚᱥᱴᱤᱭᱩᱢ ᱥᱩᱢᱩᱝ ᱢᱮᱱᱛᱮ ᱫᱚ ᱵᱟᱭ ᱜᱟᱱᱚᱜᱼᱟ, ᱪᱮᱫᱟᱜ ᱥᱮ ᱚᱱᱟ ᱞᱟᱹᱭ ᱞᱟᱹᱜᱤᱫ ᱛᱮ ᱠᱟᱹᱴᱤᱡ ᱮᱛᱚᱦᱚᱵ ᱠᱷᱚᱱ ᱞᱟᱹᱭ ᱦᱩᱭᱩᱜᱼᱟ᱾ ᱥᱮ ᱱᱚᱣᱟ ᱚᱠᱟ ᱞᱮᱠᱟᱱ ᱥᱮᱴ ᱨᱮ ᱥᱮ ᱚᱠᱟ ᱞᱮᱠᱟᱱ ᱚᱠᱛᱚ ᱨᱮ ᱱᱚᱣᱟ ᱥᱩᱴ ᱦᱩᱭ ᱟᱠᱟᱱᱟ᱾ ᱦᱳᱭ, ᱦᱳᱭ, ᱦᱳᱭ᱾ ᱠᱟᱛᱷᱟ ᱫᱚ ᱱᱚᱝᱠᱟᱜ ᱠᱟᱱᱟ ᱡᱮ ᱱᱚᱣᱟ ᱮᱞᱵᱟᱢ ᱟᱵᱚ ᱞᱳᱠᱟᱞ ᱨᱮ ᱵᱟᱭ ᱥᱩᱴ ᱟᱠᱟᱱᱟ᱾ ᱟᱵᱚ ᱱᱚᱰᱮ ᱞᱳᱠᱟᱞ ᱨᱮ ᱡᱮᱢᱚᱱ ᱡᱷᱟᱲᱠᱷᱚᱸᱰ ᱨᱮ ᱥᱮ ᱵᱮᱝᱜᱚᱞ ᱨᱮ, ᱩᱲᱤᱥᱥᱟ ᱨᱮ, ᱱᱚᱣᱟ ᱠᱚᱨᱮ ᱵᱟᱭ ᱥᱩᱴ ᱟᱠᱟᱱᱟ, ᱱᱚᱣᱟ ᱵᱚᱢᱵᱮ ᱨᱮ ᱥᱩᱴ ᱟᱠᱟᱱᱟ᱾ ᱟᱪᱪᱷᱟ, ᱟᱪᱪᱷᱟ᱾ ᱵᱚᱢᱵᱮ ᱨᱮ ᱥᱩᱴ ᱟᱠᱟᱱᱟ᱾ ᱮᱱᱠᱷᱟᱱ ᱚᱸᱰᱮ ᱡᱟᱦᱟᱸᱭ ᱠᱚᱥᱴᱤᱭᱩᱢ ᱰᱤᱡᱟᱭᱱᱟᱨ ᱮ ᱛᱟᱦᱮᱸ ᱠᱟᱱᱟ, ᱟᱹᱰᱤ ᱜᱟᱱ ᱵᱟᱨᱚ ᱵᱚᱨᱚᱱ ᱰᱨᱮᱥ ᱮ ᱟᱹᱜᱩ ᱠᱮᱜᱼᱟ᱾ ᱟᱫᱚ ᱤᱧ ᱥᱟᱶᱛᱮ ᱢᱤᱫᱴᱟᱝ ᱠᱟᱪᱟ ᱫᱷᱩᱛᱤᱧ ᱤᱫᱤ ᱞᱟᱜᱼᱟ ᱟᱨ ᱯᱮᱲᱮ ᱥᱟᱹᱲᱤ᱾ ᱟᱪᱪᱷᱟ᱾ ᱤᱧ ᱵᱟᱲᱟᱭᱟ ᱵᱚᱢᱵᱮ ᱨᱤᱱᱤᱡ ᱦᱤᱨᱳᱭᱤᱱ ᱠᱟᱱᱟᱭ, ᱢᱟᱱᱮ ᱩᱱᱤ ᱥᱟᱶᱛᱮ ᱢᱟ ᱟᱵᱚ ᱞᱮᱠᱟᱱᱟᱜ ᱵᱟᱭ ᱛᱟᱦᱮᱱᱟ᱾ ᱮᱱᱠᱷᱟᱱ ᱤᱫᱤ ᱠᱟᱛᱮ ᱪᱟᱞᱟᱣ ᱦᱩᱭ ᱞᱮᱱᱟ᱾ ᱮᱱᱠᱷᱟᱱ ᱠᱚ ᱢᱮᱛᱟ ᱫᱤᱧᱟ ᱡᱮ, "ᱧᱮᱞ ᱢᱮ, ᱱᱚᱣᱟ ᱠᱚ ᱛᱟᱞᱟᱨᱮ ᱡᱟᱦᱟᱸ ᱛᱤᱱᱟᱹᱜ ᱠᱚᱥᱴᱤᱭᱩᱢ ᱢᱮᱱᱟᱜᱼᱟ, ᱚᱠᱟ ᱠᱚᱥᱴᱤᱭᱩᱢ ᱟᱯᱮ ᱠᱚᱣᱟᱜ ᱥᱟᱶᱛᱟ ᱥᱮ ᱟᱯᱮ ᱠᱚᱣᱟᱜ ᱟᱹᱨᱤᱪᱟᱹᱞᱤ ᱥᱟᱞᱟᱜ ᱮ ᱢᱮᱪᱟ?" ᱢᱮᱪᱟ, ᱟᱪᱪᱷᱟ, ᱟᱪᱪᱷᱟ, ᱟᱪᱪᱷᱟ᱾ ᱟᱫᱚ ᱟᱹᱰᱤ ᱜᱟᱱ ᱪᱤᱱᱛᱟᱹ ᱵᱷᱟᱵᱽᱱᱟ ᱠᱟᱛᱮ ᱧᱟᱢ ᱦᱩᱭᱱᱟ, ᱵᱟᱪᱷᱟᱣ ᱦᱩᱭᱱᱟ᱾ ᱡᱟᱦᱟᱸ ᱠᱚ ᱧᱮᱞᱚᱜ ᱠᱟᱱᱟ, ᱚᱱᱟ ᱠᱚ ᱦᱳᱭ, ᱡᱟᱦᱟᱸ ᱠᱚ ᱧᱮᱞᱚᱜ ᱠᱟᱱᱟ, ᱚᱱᱟ ᱠᱚ ᱵᱟᱪᱷᱟᱣ ᱦᱩᱭᱱᱟ᱾ ᱟᱪᱪᱷᱟ᱾ ᱟᱹᱰᱤ ᱜᱟᱱ ᱢᱮᱱ ᱜᱟᱱᱚᱜᱼᱟ, ᱨᱮᱰᱤᱢᱮᱰ ᱠᱟᱪᱟ ᱫᱷᱩᱛᱤ, ᱯᱮᱱᱴ ᱞᱮᱠᱟᱱᱟᱜ ᱛᱟᱦᱮᱸ ᱠᱟᱱᱟ᱾ ᱡᱮᱢᱚᱱ ᱱᱚᱰᱮ ᱫᱚ ᱟᱹᱰᱤ ᱡᱟᱦᱟᱸᱭ ᱵᱟᱵᱚ ᱵᱟᱲᱟᱭᱟ, ᱩᱱᱤ ᱫᱚ ᱵᱟᱵᱚ ᱦᱚᱨᱚᱜ ᱫᱟᱲᱮᱭᱟᱜᱼᱟ᱾ ᱠᱟᱪᱟ ᱫᱷᱩᱛᱤ ᱡᱟᱦᱟᱸᱭ ᱫᱷᱩᱛᱤ ᱱᱟᱜ ᱵᱟᱭ ᱵᱟᱲᱟᱭᱟ, ᱚᱠᱟ ᱛᱚᱞᱚᱢ ᱛᱟᱭᱚᱢᱚᱜᱼᱟ ᱥᱮ ᱢᱟᱲᱟᱝᱚᱜᱼᱟ, ᱟᱹᱰᱤ ᱜᱟᱱ ᱠᱚᱱᱯᱷᱤᱭᱩᱡᱚᱱ ᱢᱮᱱᱟᱜᱼᱟ᱾ ᱢᱮᱱᱠᱷᱟᱱ ᱚᱱᱟ ᱫᱚ ᱟᱹᱰᱤ ᱨᱮᱰᱤᱢᱮᱰ, ᱢᱟᱱᱮ ᱯᱮᱱᱴ ᱞᱮᱠᱟ ᱜᱮ ᱦᱚᱨᱚᱜ ᱦᱩᱭᱱᱟ᱾ ᱟᱪᱪᱷᱟ, ᱟᱪᱪᱷᱟ᱾ ᱟᱫᱚ ᱦᱚᱭᱛᱳ ᱟᱹᱰᱤ ᱜᱟᱱ ᱦᱚᱲ ᱱᱚᱣᱟ ᱠᱚᱥᱴᱤᱭᱩᱢ ᱵᱟᱝ ᱦᱚᱸ ᱵᱟᱝ ᱵᱚ ᱠᱩᱥᱤᱭᱟᱜ ᱠᱟᱱᱟ᱾ ᱟᱫᱚ ᱚᱱᱠᱟᱜᱮ ᱡᱚᱛᱚ ᱥᱮᱨᱮᱧ ᱨᱮ ᱢᱤᱫ ᱨᱚᱠᱚᱢ ᱰᱨᱮᱥ ᱦᱚᱨᱚᱜ ᱦᱚᱸ ᱩᱪᱤᱛ ᱵᱟᱝ ᱛᱟᱦᱮᱸ ᱠᱟᱱᱟ᱾ ᱟᱵᱚ ᱦᱚᱸ ᱵᱷᱮᱨᱟᱭᱴᱤ, ᱵᱷᱮᱜᱟᱨ ᱵᱷᱮᱜᱟᱨ ᱰᱤᱯᱷᱟᱨᱮᱱᱥ ᱰᱤᱯᱷᱟᱨᱮᱱᱥ ᱞᱩᱠ ᱪᱮᱫ ᱞᱮᱠᱟ? ᱵᱟᱝ ᱠᱩᱥᱤ ᱨᱮᱱᱟᱜ ᱠᱟᱛᱷᱟ ᱫᱚ ᱵᱟᱝ ᱦᱮᱡ ᱟᱠᱟᱱᱟ, ᱵᱟᱝ ᱵᱟᱲᱟᱭᱚᱜ ᱠᱟᱱᱟ, ᱵᱟᱝ ᱱᱤᱛ ᱫᱷᱟᱹᱵᱤᱡ ᱱᱟᱜ ᱚᱱᱠᱟᱱᱟᱜ ᱠᱚᱢᱮᱱᱴ ᱠᱚᱨᱮ ᱦᱚᱸ ᱵᱟᱹᱧ ᱧᱮᱞ ᱟᱠᱟᱫᱼᱟ᱾ ᱟᱨ ᱱᱟᱣᱟ ᱡᱤᱱᱤᱥ ᱦᱩᱭ ᱠᱟᱱᱟ, ᱠᱚᱢᱵᱤᱱᱮᱥᱚᱱ ᱫᱚᱨᱠᱟᱨ ᱠᱟᱱᱟ᱾ ᱡᱟᱹᱱᱤᱡ ᱠᱷᱟᱱ ᱤᱧ ᱡᱟᱧ ᱵᱩᱡᱷᱟᱹᱣ ᱵᱟᱲᱟᱭᱟ, ᱚᱱᱟ ᱛᱚ ᱢᱚᱦᱟᱨᱟᱥᱴᱨᱚ ᱨᱮᱱᱟᱜ ᱰᱨᱮᱥ ᱦᱟᱱᱛᱮ ᱨᱮ ᱤᱭᱟᱹ ᱨᱮᱱᱟᱜ ᱠᱟᱱᱟ, ᱨᱟᱡᱚᱥᱛᱷᱟᱱ ᱥᱮᱫ ᱨᱮᱱᱟᱜ᱾ ᱦᱳᱭ, ᱨᱟᱡᱚᱥᱛᱷᱟᱱ, ᱜᱩᱡᱽᱨᱟᱴ, ᱱᱚᱝᱠᱟ ᱢᱮᱱ ᱜᱟᱱᱚᱜᱼᱟ᱾ ᱦᱳᱭ᱾ ᱚᱱᱟ ᱨᱟᱡᱚᱥᱛᱷᱟᱱ, ᱥᱟᱞᱟᱜ ᱥᱟᱱᱛᱟᱞᱤᱭᱟᱜ ᱢᱤᱫᱴᱟᱝ ᱢᱮᱪ᱾ ᱢᱮᱪ ᱢᱟᱱᱮ ᱪᱮᱫ ᱠᱚ ᱢᱮᱛᱟᱜᱼᱟ? ᱚᱱᱟ ᱫᱚ ᱯᱷᱤᱭᱩᱥᱚᱱ, ᱢᱤᱭᱩᱡᱤᱠ ᱨᱮ ᱟᱞᱮ ᱫᱚ ᱯᱷᱤᱭᱩᱥᱚᱱ ᱞᱮ ᱢᱮᱛᱟᱜᱼᱟ᱾ ᱯᱷᱤᱭᱩᱥᱚᱱ ᱦᱩᱭ ᱠᱟᱱᱟ ᱟᱨ ᱪᱮᱫ᱾ ᱵᱷᱟᱹᱜᱤ ᱡᱤᱱᱤᱥ᱾ ᱡᱟᱜᱮ, ᱛᱟᱦᱚᱞᱮ ᱠᱷᱟᱱ ᱫᱚ, ᱛᱟᱦᱚᱞᱮ ᱱᱚᱣᱟ ᱫᱚ ᱢᱮᱠᱥᱤᱢᱟᱢ, ᱢᱟᱱᱮ ᱡᱷᱚᱛᱚ ᱜᱮ ᱚᱱᱛᱮ ᱨᱮᱜᱮ ᱥᱚᱴ ᱦᱩᱭ ᱠᱟᱱᱟ? ᱦᱚᱸ, ᱡᱷᱚᱛᱚ ᱚᱱᱛᱮ ᱨᱮ ᱥᱚᱴ ᱦᱩᱭ ᱠᱟᱱᱟ᱾ ᱟᱨ ᱥᱮᱨᱮᱧ ᱟᱸᱡᱚᱢ ᱦᱩᱭ ᱞᱮᱱᱟ, ᱢᱮᱱᱠᱷᱟᱱ ᱥᱮᱨᱮᱧ ᱨᱮ ᱚᱠᱟ ᱞᱮᱠᱟᱱ ᱰᱨᱮᱥ ᱞᱟᱜᱟᱜᱼᱟ ᱥᱮ ᱚᱠᱟ ᱞᱮᱠᱟᱱ ᱥᱟᱯᱲᱟᱣ ᱦᱩᱭᱩᱜᱼᱟ, ᱚᱱᱟ ᱠᱚ ᱵᱟᱲᱟᱭ ᱵᱟᱝ ᱛᱟᱦᱮᱸ ᱠᱟᱱᱟ᱾ ᱚᱸᱰᱮ ᱪᱟᱞᱟᱣ ᱠᱟᱛᱮ ᱡᱟᱦᱟᱸ ᱱᱟᱦᱟᱜ ᱟᱵᱚ ᱥᱮᱫᱤᱡ ᱜᱮ ᱟᱹᱰᱤ ᱧᱩᱛᱩᱢᱟᱱ ᱠᱳᱨᱤᱭᱳᱜᱨᱟᱯᱷᱟᱨ ᱪᱷᱳᱴᱩ ᱞᱳᱦᱟᱨ, ᱪᱷᱳᱴᱩ ᱞᱳᱦᱟᱨ ᱥᱟᱨ ᱛᱟᱹᱠᱤᱱ, ᱩᱱᱠᱤᱱ ᱠᱤᱱ ᱤᱱᱵᱷᱟᱭᱤᱴ ᱠᱮᱫ ᱞᱤᱧᱟ ᱡᱮ ᱢᱤᱫᱴᱟᱝ ᱥᱮᱨᱮᱧ ᱢᱮᱱᱟᱜᱼᱟ, ᱥᱟᱱᱛᱟᱲ ᱥᱮᱨᱮᱧ, ᱱᱚᱛᱮ ᱨᱮᱜᱮ ᱵᱚ ᱥᱩᱴᱟ, ᱚᱱᱠᱟ ᱠᱮᱜᱼᱟᱭ᱾ ᱟᱫᱚ ᱟᱹᱰᱤ ᱦᱟᱦᱟᱲᱟᱧ ᱵᱩᱡᱷᱟᱹᱣ ᱠᱮᱜᱼᱟ, ᱥᱮ ᱮᱠᱞᱟ ᱱᱚᱰᱮ ᱠᱷᱚᱱᱤᱧ ᱪᱟᱞᱟᱜ ᱠᱟᱱᱟ, ᱱᱚᱰᱮ ᱨᱮᱱ ᱚᱠᱚᱭ ᱴᱤᱢ ᱦᱚᱸ ᱵᱟᱹᱱᱩᱜ ᱠᱚᱣᱟ, ᱥᱟᱱᱟᱢ ᱴᱤᱢ ᱚᱸᱰᱮ ᱨᱮᱱ ᱠᱟᱱᱟ ᱠᱚ᱾ ᱟᱫᱚ ᱤᱧ ᱞᱟᱹᱜᱤᱫ ᱟᱹᱰᱤ ᱢᱤᱫᱴᱤᱡ ᱪᱮᱞᱮᱧᱡᱤᱝ ᱨᱮᱱᱟᱜ ᱠᱟᱛᱷᱟ ᱛᱟᱦᱮᱸ ᱠᱟᱱᱟ᱾ ᱟᱨ ᱩᱱᱠᱩ ᱥᱟᱞᱟᱜ, ᱚᱸᱰᱮ ᱨᱮᱱ ᱤᱭᱩᱱᱤᱴ ᱠᱚ ᱥᱟᱞᱟᱜ ᱠᱟᱹᱢᱤ ᱟᱹᱰᱤ ᱢᱩᱥᱠᱤᱞ ᱜᱤᱧ ᱵᱩᱡᱷᱟᱹᱣᱮᱫ ᱛᱟᱦᱮᱱᱟ᱾ ᱪᱟᱞᱟᱣ ᱠᱟᱛᱮ ᱢᱟᱲᱟᱝ ᱢᱟᱲᱟᱝ ᱟᱹᱰᱤ ᱦᱟᱨᱟᱥᱢᱮᱱᱴ ᱵᱩᱡᱷᱟᱹᱣ ᱮᱱᱟ, ᱪᱮᱫ ᱞᱮᱠᱟᱛᱤᱧ ᱠᱟᱹᱢᱤᱭᱟ ᱱᱩᱠᱩ ᱠᱚ ᱥᱟᱞᱟᱜ? ᱪᱤᱠᱟᱛᱮ ᱱᱚᱰᱮ ᱢᱟ ᱟᱵᱚ ᱢᱟ ᱠᱷᱮᱞ ᱠᱷᱮᱞ ᱵᱚ ᱥᱩᱴᱤᱝᱟ, ᱵᱟᱭ ᱜᱟᱱᱚᱜᱼᱟ, ᱨᱤᱴᱮᱠ ᱦᱩᱭᱩᱜᱼᱟ᱾ ᱟᱨ ᱚᱸᱰᱮ ᱫᱚ ᱢᱤᱢᱤᱫᱴᱟᱝ ᱢᱟᱱᱮ ᱨᱤᱴᱮᱠ ᱦᱚᱸ ᱟᱹᱰᱤ ᱞᱟᱡᱟᱯᱟᱲᱟ ᱵᱩᱡᱷᱟᱹᱜ ᱠᱟᱱ ᱩᱱᱟᱹᱜ ᱦᱚᱲ ᱠᱚ ᱛᱤᱸᱜᱩ ᱟᱠᱟᱱᱟ᱾ ᱦᱳᱭ, ᱩᱱᱟᱹᱜ ᱦᱚᱲ ᱠᱚ ᱛᱤᱸᱜᱩ ᱟᱠᱟᱱᱟ, ᱧᱮᱧᱮᱞ ᱠᱟᱱᱟ ᱠᱚ᱾ ᱟᱨ ᱟᱨᱮ ᱩᱱᱟᱹᱜ ᱢᱟᱨᱟᱝ ᱥᱴᱟᱨ ᱠᱟᱱᱟᱭ, ᱚᱸᱰᱮ ᱠᱷᱚᱱ ᱚᱸᱰᱮᱱᱟᱜ ᱠᱟᱹᱴᱤᱡ ᱤᱭᱟᱹ, ᱚᱱᱟ ᱢᱟᱲᱟᱝ ᱨᱮ ᱠᱮᱪᱮᱫ ᱢᱮᱭᱟ᱾ ᱤᱭᱟᱹ ᱪᱮᱫ ᱛᱟᱦᱮᱸ, ᱪᱮᱫ ᱠᱚ ᱡᱷᱚᱛᱚ ᱩᱱᱠᱩ ᱠᱚ ᱛᱟᱦᱮᱸ ᱠᱟᱱᱟ, ᱢᱟᱱᱮ ᱢᱮᱠᱟᱯ ᱢᱮᱱ ᱟᱞᱟᱫᱟ ᱛᱮ ᱛᱟᱦᱮᱸ ᱠᱟᱱᱟ᱾ ᱦᱚᱸ, ᱢᱮᱠᱟᱯ ᱢᱮᱱ ᱵᱷᱮᱜᱟᱨ ᱮ ᱛᱟᱦᱮᱸ ᱠᱟᱱᱟ, ᱠᱚᱥᱴᱤᱭᱩᱢ ᱰᱤᱡᱟᱭᱱᱟᱨ ᱵᱷᱮᱜᱟᱨ ᱮ ᱛᱟᱦᱮᱸ ᱠᱟᱱᱟ᱾ ᱟᱨ ᱡᱟᱦᱟᱸᱭ ᱥᱮᱴ ᱠᱚ ᱵᱮᱱᱟᱣᱮᱫ ᱛᱟᱦᱮᱱ, ᱩᱱᱠᱩ ᱵᱷᱮᱜᱟᱨ ᱠᱚ ᱛᱟᱦᱮᱸ ᱠᱟᱱᱟ᱾ ᱮᱥᱤᱥᱴᱮᱱᱴ ᱰᱟᱱᱥ ᱰᱤᱨᱮᱠᱴᱚᱨ, ᱢᱟᱱᱮ ᱠᱳᱨᱤᱭᱳᱜᱨᱟᱯᱷᱟᱨ ᱠᱚᱠᱚ ᱛᱟᱦᱮᱸ ᱠᱟᱱᱟ ᱥᱮ ᱵᱟᱝ? ᱡᱟᱦᱟᱸ ᱞᱮᱠᱟ ᱱᱚᱰᱮ ᱰᱟᱭᱨᱮᱠᱴᱚᱨ ᱢᱮᱱᱟᱜ ᱠᱤᱱᱟ ᱟᱨ ᱣᱤᱛᱷ ᱠᱳᱨᱤᱭᱳᱜᱨᱟᱯᱷᱟᱨ ᱱᱩᱠᱤᱱ ᱪᱷᱳᱴᱩ ᱞᱳᱦᱟᱨ ᱥᱟᱨ᱾ ᱟᱫᱚ ᱩᱱᱠᱤᱱ ᱥᱟᱶᱛᱮ ᱢᱤᱫᱴᱟᱝ ᱮᱥᱤᱥᱴᱮᱱᱴ ᱰᱟᱭᱨᱮᱠᱴᱚᱨ ᱠᱤᱱ ᱛᱟᱦᱮᱸ ᱠᱟᱱᱟ᱾ ᱩᱱᱠᱤᱱ ᱫᱚ ᱥᱳᱢᱱᱟᱛᱷ, ᱩᱱᱠᱤᱱ ᱥᱳᱢᱱᱟᱛᱷ ᱧᱩᱛᱩᱢ ᱟᱹᱠᱤᱱᱟ᱾ ᱩᱱᱠᱤᱱ ᱦᱚᱸ ᱜᱩᱡᱽᱨᱟᱴ ᱨᱮᱠᱤᱱ ᱛᱟᱦᱮᱱᱟ ᱟᱨ ᱩᱱᱠᱤᱱᱟᱜ ᱦᱚᱸ ᱚᱱᱠᱟ ᱜᱮ ᱢᱟᱱᱮ ᱰᱟᱱᱥ ᱤᱱᱥᱴᱤᱴᱤᱭᱩᱴ ᱢᱮᱱᱟᱜᱼᱟ᱾ ᱟᱨ ᱟᱹᱰᱤ ᱢᱟᱨᱟᱝ ᱠᱳᱨᱤᱭᱳᱜᱨᱟᱯᱷᱟᱨ ᱠᱟᱱᱟ ᱠᱤᱱ ᱩᱱᱠᱤᱱ ᱦᱚᱸ᱾ ᱟᱪᱪᱷᱟ, ᱩᱱᱤ ᱦᱤᱨᱳᱭᱤᱱ ᱫᱚ ᱮᱠᱪᱩᱭᱮᱞᱤ ᱚᱠᱟ ᱥᱮᱫ ᱨᱤᱱᱤᱡ ᱠᱟᱱᱟᱭ? ᱦᱤᱨᱳᱭᱤᱱ ᱨᱮᱱᱟᱜ ᱠᱟᱛᱷᱟ ᱚᱱᱠᱟ ᱫᱚ ᱱᱚᱜᱼᱚᱭ ᱠᱤᱪᱷᱩ ᱫᱤᱱ ᱢᱟᱲᱟᱝ ᱠᱷᱚᱱ ᱜᱮ ᱤᱧᱟᱹᱜ ᱦᱚᱸ ᱵᱟᱰᱟᱭ ᱵᱟᱝ ᱛᱟᱦᱮᱱᱟ, ᱠᱤᱪᱷᱩ ᱜᱟᱱ ᱤᱧ ᱨᱮᱱ ᱜᱟᱛᱮ ᱠᱚᱜᱮ ᱚᱱᱟ ᱞᱤᱝᱠ ᱠᱚ ᱥᱮᱭᱟᱨ ᱟᱹᱫᱤᱧᱟ ᱡᱮ ᱟᱨᱮ ᱱᱚᱝᱠᱟ ᱱᱚᱝᱠᱟ, ᱢᱟᱱᱮ ᱥᱳᱥᱟᱞ ᱢᱤᱰᱤᱭᱟ ᱨᱮ ᱱᱚᱝᱠᱟ ᱱᱚᱝᱠᱟ ᱱᱤᱭᱩᱡᱽ ᱦᱤᱡᱩᱜ ᱠᱟᱱᱟ᱾ ᱟᱫᱚ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱡᱮ ᱡᱟᱦᱟᱸᱭ ᱦᱤᱨᱳᱭᱤᱱ ᱠᱟᱱᱟᱭ, ᱡᱟᱦᱟᱸᱭ ᱮᱠᱴᱨᱮᱥ ᱠᱟᱱᱟᱭ, ᱥᱟᱱᱛᱟᱲ ᱫᱚ ᱟᱱᱱᱳᱱ ᱜᱮᱭᱟᱭ, ᱵᱟᱭ ᱵᱩᱡᱷᱟᱹᱜᱼᱟ ᱥᱟᱱᱛᱟᱲ ᱫᱚ᱾ ᱩᱱᱤ ᱫᱚ ᱢᱚᱦᱟᱨᱟᱥᱴᱨ ᱨᱤᱱᱤᱡ ᱠᱟᱱᱟᱭ, ᱢᱩᱢᱵᱟᱭ ᱨᱤᱱᱤᱡ ᱠᱟᱱᱟᱭ᱾ ᱧᱩᱛᱩᱢ ᱛᱟᱭ ᱢᱟᱫᱷᱩᱨᱤ ᱨᱟᱱᱮ᱾ ᱟᱨ ᱩᱱᱤᱭᱟᱜ ᱫᱚ ᱟᱹᱰᱤ ᱜᱟᱱ ᱵᱚᱞᱤᱣᱩᱰ ᱨᱮᱱ ᱡᱟᱦᱟᱸ ᱛᱤᱱᱟᱹᱜ ᱮᱠᱴᱚᱨ ᱮᱠᱴᱨᱮᱥ ᱠᱚ ᱢᱮᱱᱟᱜ, ᱩᱱᱠᱩ ᱥᱟᱞᱟᱜ ᱧᱟᱯᱟᱢ ᱦᱩᱭ ᱵᱟᱲᱟᱜᱼᱟ᱾ ᱪᱮᱫᱟᱜ ᱥᱮ ᱩᱱᱠᱩ ᱫᱚ ᱵᱚᱞᱤᱣᱩᱰ ᱨᱮᱠᱚ ᱠᱟᱹᱢᱤᱭᱟ, ᱵᱚᱢᱵᱮ ᱯᱷᱤᱞᱢ ᱤᱱᱰᱟᱥᱴᱨᱤ ᱨᱮᱠᱚ ᱠᱟᱹᱢᱤᱭᱟ᱾ ᱟᱫᱚ ᱢᱮᱱ ᱜᱟᱱᱚᱜᱼᱟ ᱡᱮ ᱩᱱᱠᱩ ᱥᱟᱞᱟᱜ ᱠᱟᱹᱢᱤ ᱫᱚ ᱢᱤᱫᱴᱟᱝ ᱵᱮᱥ ᱦᱚᱸ ᱵᱮᱥ ᱜᱮ, ᱪᱮᱫᱟᱜ ᱥᱮ ᱩᱱᱠᱩᱣᱟᱜ ᱮᱠᱥᱯᱤᱨᱤᱭᱮᱱᱥ ᱟᱨ ᱟᱵᱚ ᱡᱟᱦᱟᱸ ᱞᱮᱠᱟ ᱵᱚ ᱠᱟᱹᱢᱤ ᱠᱟᱱᱟ᱾ ᱦᱳᱭ, ᱦᱳᱭ᱾ ᱟᱵᱚ ᱵᱚ ᱠᱟᱹᱢᱤ ᱠᱟᱱᱟ ᱡᱮ ᱡᱟᱦᱟᱸ ᱛᱤᱱᱟᱹᱜ ᱟᱵᱚ ᱛᱮᱵᱚ ᱪᱮᱫ ᱟᱠᱟᱱᱟ᱾ ᱡᱮᱦᱮᱛᱩ ᱟᱵᱚ ᱟᱹᱰᱤ ᱜᱟᱱ ᱱᱚᱝᱠᱟ ᱢᱮᱱᱟᱜ ᱵᱚᱱᱟ, ᱚᱱᱟ ᱛᱤᱱ ᱵᱷᱳᱨ ᱵᱟᱵᱚᱱ ᱠᱚᱢᱯᱮᱭᱟᱨᱟ, ᱵᱟᱵᱚᱱ ᱵᱩᱡᱷᱟᱹᱣ ᱫᱟᱲᱮᱭᱟᱜᱼᱟ᱾ ᱵᱟᱵᱚᱱ ᱵᱩᱡᱷᱟᱹᱣ ᱫᱟᱲᱮᱭᱟᱜᱼᱟ᱾ ᱚᱱᱟ ᱞᱮᱵᱮᱞ ᱨᱮᱱᱟᱜ ᱠᱟᱹᱢᱤ ᱥᱟᱞᱟᱜ᱾ ᱦᱳᱭ, ᱦᱳᱭ᱾ ᱟᱫᱚ ᱩᱱᱠᱩ ᱴᱷᱮᱱ ᱠᱷᱚᱱ, ᱩᱱᱠᱩ ᱥᱟᱞᱟᱜ ᱠᱟᱹᱢᱤ ᱠᱟᱛᱮ ᱟᱹᱰᱤ ᱜᱟᱱ ᱮᱠᱥᱯᱤᱨᱤᱭᱮᱱᱥ ᱦᱩᱭᱱᱟ, ᱟᱹᱰᱤ ᱜᱟᱱ ᱥᱮᱪᱮᱫᱚᱜ ᱧᱟᱢ ᱮᱱᱟ᱾ ᱚᱱᱟ ᱦᱚᱸ ᱵᱷᱟᱹᱜᱤ ᱠᱟᱛᱷᱟ᱾ ᱟᱨ ᱥᱟᱶᱛᱮ ᱩᱱᱠᱩ ᱠᱚ ᱡᱟᱦᱟᱸᱭ ᱠᱚ ᱠᱟᱹᱢᱤ ᱞᱮᱫ, ᱚᱱᱟ ᱜᱨᱩᱯ ᱨᱮ ᱡᱟᱦᱟᱸᱭ ᱴᱮᱠᱱᱤᱥᱤᱭᱟᱱ ᱦᱩᱭᱩᱜ ᱥᱮ ᱦᱤᱨᱳᱭᱤᱱ ᱦᱩᱭᱩᱜ, ᱦᱤᱨᱳᱭᱤᱱ ᱱᱚᱣᱟ ᱥᱟᱱᱛᱟᱲ ᱥᱮᱨᱮᱧ ᱪᱮᱛᱟᱱ ᱨᱮ ᱮᱱᱮᱡ ᱨᱮ ᱪᱮᱫ ᱮᱠᱥᱯᱤᱨᱤᱭᱮᱱᱥ, ᱢᱟᱱᱮ ᱪᱮᱫ ᱩᱱᱤᱭᱟᱜ ᱤᱭᱟᱹ ᱛᱟᱭ? ᱢᱟᱱᱮ ᱩᱱᱠᱤᱱ ᱢᱟᱱᱮ ᱮᱠᱥᱯᱤᱨᱤᱭᱮᱱᱥ ᱛᱟᱭ? ᱮᱠᱥᱯᱤᱨᱤᱭᱮᱱᱥ ᱢᱟᱱᱮ ᱩᱱᱠᱤᱱ ᱫᱚ ᱟᱹᱰᱤ ᱠᱩᱥᱤ, ᱡᱟᱦᱟᱸ ᱚᱱᱮ ᱞᱩᱦᱩᱠ, ᱟᱵᱚᱣᱟᱜ ᱞᱩᱦᱩᱠ, ᱟᱪᱪᱷᱟ, ᱟᱪᱪᱷᱟ᱾ ᱚᱱᱟ ᱩᱱᱠᱤᱱ ᱟᱹᱰᱤ ᱨᱟᱹᱥᱠᱟᱹ, ᱟᱹᱰᱤ ᱠᱤᱱ ᱠᱩᱥᱤᱭᱟᱫᱟ᱾ ᱦᱮᱸ, ᱠᱩᱥᱤ ᱠᱚ ᱦᱩᱭᱩᱜᱼᱟ᱾ ᱟᱨ ᱚᱱᱠᱟ ᱞᱮᱝᱜᱩᱭᱮᱡᱽ ᱢᱟ ᱵᱟᱹᱠᱤᱱ ᱵᱩᱡᱷᱟᱹᱣᱟ᱾ ᱟᱫᱚ ᱢᱤᱢᱤᱫᱴᱟᱝ ᱠᱟᱛᱮ ᱡᱟᱦᱟᱸ ᱛᱤᱱᱟᱹᱜ ᱥᱮᱨᱮᱧ ᱨᱮᱱᱟᱜ ᱞᱤᱨᱤᱠᱥ ᱛᱟᱦᱮᱸ ᱠᱟᱱᱟ, ᱞᱤᱯᱥᱤᱝ ᱠᱚ, ᱞᱤᱯᱥ ᱠᱚ, ᱚᱱᱟ ᱞᱤᱧ ᱵᱩᱡᱷᱟᱹᱣ ᱠᱟᱱᱟ ᱡᱮ ᱱᱚᱣᱟ ᱫᱚ ᱱᱚᱣᱟ ᱠᱚ ᱢᱮᱛᱟᱜᱼᱟ᱾ ᱟᱨ ᱪᱷᱳᱴᱩ ᱞᱳᱦᱟᱨ ᱥᱟᱨ ᱩᱱᱠᱤᱱ ᱢᱟ ᱵᱮᱥᱛᱮ ᱥᱟᱱᱛᱟᱲ ᱠᱤᱱ ᱵᱟᱲᱟᱭᱟ᱾ ᱟᱪᱪᱷᱟ, ᱟᱪᱪᱷᱟ, ᱟᱪᱪᱷᱟ᱾ ᱩᱱᱠᱤᱱ ᱦᱚᱸᱠᱤᱱ ᱞᱟᱹᱭ ᱟᱹᱠᱤᱱ ᱠᱟᱱᱟ ᱡᱮ ᱱᱚᱣᱟ ᱫᱚ ᱱᱚᱣᱟ ᱢᱤᱱᱤᱝ ᱠᱟᱱᱟ, ᱱᱚᱣᱟ ᱮᱠᱥᱯᱨᱮᱥᱚᱱ ᱱᱚᱝᱠᱟ ᱫᱷᱟᱨᱟ ᱦᱩᱭᱩᱜᱼᱟ᱾ ᱡᱟᱜᱮ ᱱᱟᱣᱟ, ᱡᱟᱜᱮ ᱱᱚᱣᱟ ᱠᱚ ᱛᱮᱦᱮᱧ ᱞᱟᱭᱤᱵᱷ ᱨᱮᱵᱚᱱ ᱦᱮᱡ ᱟᱠᱟᱱ ᱛᱮ, ᱡᱚᱛᱚ ᱟᱸᱡᱚᱢᱮᱫ ᱛᱟᱵᱚᱱᱟ ᱠᱚ ᱡᱮ ᱚᱱᱟ ᱮᱞᱵᱟᱢ ᱨᱮ ᱯᱨᱮᱢ ᱨᱳᱜᱤ ᱨᱮᱱᱟᱜ ᱡᱟᱦᱟᱸ ᱵᱮᱠᱜᱨᱟᱣᱩᱱᱰ ᱨᱮᱱᱟᱜ ᱥᱴᱳᱨᱤ᱾ ᱛᱚ ᱟᱹᱰᱤ ᱱᱟᱯᱟᱭ ᱠᱟᱛᱷᱟ᱾ ᱟᱪᱪᱷᱟ, ᱚᱱᱟ ᱛᱟᱞᱟ ᱛᱟᱞᱟᱛᱮ ᱠᱟᱹᱴᱤᱡ ᱠᱚᱢᱮᱱᱴ ᱠᱚᱞᱟᱝ ᱨᱤᱯᱞᱟᱭ ᱛᱟᱠᱚᱣᱟ, ᱤᱱᱟᱹᱠᱷᱟᱱ ᱩᱱᱠᱩ ᱦᱚᱸ ᱵᱮᱥ ᱠᱚ ᱵᱩᱡᱷᱟᱹᱣᱟ᱾ ᱟᱨ ᱚᱠᱟ ᱪᱮᱫ ᱠᱟᱱᱟ, ᱚᱠᱟᱨᱮ ᱟᱨ ᱥᱩᱴᱤᱝ ᱦᱩᱭ ᱞᱮᱱᱟ, ᱚᱠᱟᱨᱮ ᱥᱩᱴᱤᱝ ᱦᱩᱭ ᱞᱮᱱᱟ? ᱟᱪᱪᱷᱟ, ᱟᱪᱪᱷᱟ, ᱱᱚᱣᱟ ᱥᱩᱴᱤᱝ ᱫᱚ ᱚᱱᱠᱟ ᱫᱚ ᱵᱚᱢᱵᱮ ᱨᱮᱜᱮ ᱦᱩᱭ ᱞᱮᱱᱟ᱾ ᱥᱳᱢᱞᱟᱞ ᱥᱚᱨᱮᱱ ᱮ ᱞᱟᱹᱭ᱾ ᱦᱳᱭ, ᱟᱫᱚ ᱱᱚᱣᱟ ᱥᱟᱶ ᱥᱟᱶᱛᱮ ᱠᱤᱪᱷᱩ ᱜᱟᱱ ᱥᱩᱴ ᱫᱚ ᱥᱩᱨᱟᱛ ᱥᱮᱫ ᱨᱮ ᱦᱩᱭ ᱞᱮᱱᱟ, ᱜᱩᱡᱽᱨᱟᱴ ᱥᱮᱫ ᱨᱮ ᱦᱩᱭ ᱞᱮᱱᱟ᱾ ᱢᱮᱱ ᱜᱟᱱᱚᱜᱼᱟ ᱢᱮᱥᱟᱢᱤᱥᱤ ᱵᱚᱢᱵᱮ ᱟᱨ ᱜᱩᱡᱽᱨᱟᱴ ᱚᱱᱛᱮ ᱢᱮᱥᱟᱢᱤᱥᱤ ᱡᱟᱭᱜᱟ ᱨᱮ ᱥᱩᱴ ᱦᱩᱭ ᱞᱮᱱᱟ᱾ ᱟᱹᱰᱤ ᱱᱟᱯᱟᱭ ᱯᱷᱤᱞᱢ ᱠᱟᱱᱟ ᱱᱚᱣᱟ᱾ ᱪᱮᱫ ᱯᱷᱤᱞᱢ ᱠᱟᱱᱟ ᱱᱚᱣᱟ? ᱠᱤ ᱯᱷᱤᱞᱢ ᱨᱮᱭᱟᱜ ᱥᱮᱨᱮᱧ ᱠᱟᱱᱟ? ᱵᱟᱝ ᱠᱟᱱᱟ᱾ ᱯᱷᱤᱞᱢ ᱫᱚ ᱵᱟᱝ ᱠᱟᱱᱟ᱾ ᱱᱚᱣᱟ ᱫᱚ ᱢᱤᱫᱴᱤᱡ ᱢᱤᱭᱩᱡᱤᱠ ᱵᱷᱤᱰᱤᱭᱳ ᱠᱟᱱᱟ, ᱢᱤᱭᱩᱡᱤᱠ ᱮᱞᱵᱟᱢ ᱠᱟᱱᱟ᱾ ᱦᱳᱭ, ᱟᱨ ᱢᱤᱫᱴᱟᱝ ᱠᱟᱛᱷᱟ ᱞᱟᱹᱭ ᱛᱮᱭᱟᱜ, ᱱᱚᱣᱟ ᱡᱟᱦᱟᱸ ᱵᱷᱤᱰᱤᱭᱳ ᱚᱠᱚᱭ ᱠᱚᱯᱮ ᱧᱮᱞ ᱟᱠᱟᱫ ᱠᱷᱟᱱ ᱢᱟᱯᱮ ᱵᱟᱲᱟᱭ ᱟᱠᱟᱫ ᱜᱮᱭᱟ, ᱡᱟᱦᱟᱸᱭ ᱵᱟᱯᱮ ᱧᱮᱞ ᱟᱠᱟᱫ ᱠᱷᱟᱱ ᱫᱚ ᱱᱚᱣᱟ ᱫᱚ ᱱᱟᱦᱟᱜ ᱡᱚᱦᱟᱨ ᱱᱟᱭᱤᱴ ᱭᱩᱴᱩᱵ ᱪᱮᱱᱮᱞ ᱨᱮ ᱢᱮᱱᱟᱜᱼᱟ᱾ ᱟᱨ ᱚᱱᱟᱨᱮ ᱧᱮᱞ ᱯᱮ ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱠᱟᱜ ᱯᱮ᱾ ᱡᱟᱹᱱᱤᱡ ᱠᱷᱟᱱ ᱱᱚᱝᱠᱟ ᱜᱮ ᱟᱨᱦᱚᱸ ᱯᱚᱨ ᱯᱚᱨ ᱵᱷᱤᱰᱤᱭᱳ ᱠᱚ ᱯᱟᱞᱮ ᱱᱟᱦᱟᱜ ᱟᱹᱜᱩᱭ ᱜᱮᱭᱟ᱾ ᱟᱯᱮ ᱚᱱᱟ ᱡᱚᱦᱟᱨ ᱱᱟᱭᱤᱴ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ, ᱤᱱᱟᱹ ᱫᱚ ᱦᱟᱯᱮᱱ ᱫᱤᱱ ᱨᱮ ᱟᱨᱦᱚᱸ ᱱᱟᱯᱟᱭ ᱱᱟᱯᱟᱭ ᱵᱷᱟᱹᱜᱤ ᱵᱷᱟᱹᱜᱤ ᱵᱷᱤᱰᱤᱭᱳ ᱧᱮᱞ ᱧᱟᱢᱚᱜᱼᱟ᱾ ᱟᱹᱰᱤ ᱱᱟᱯᱟᱭ ᱠᱟᱛᱷᱟ᱾ ᱟᱨ ᱚᱱᱟ ᱰᱨᱮᱥ ᱛᱮ, ᱚᱠᱟᱭᱮᱱᱟ? ᱚᱱᱟ ᱰᱨᱮᱥ ᱛᱮ ᱟᱹᱰᱤ ᱱᱟᱯᱟᱭ ᱵᱤᱱ ᱧᱮᱞᱚᱜ ᱠᱟᱱᱟ᱾ ᱟᱪᱪᱷᱟ, ᱟᱪᱪᱷᱟ᱾ ᱨᱚᱵᱤᱱᱫᱨᱚᱱᱟᱛᱷ ᱜᱚᱢᱠᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱪᱮᱫ ᱵᱟᱝ, ᱦᱮᱞᱳ ᱫᱟ, ᱪᱮᱫ ᱞᱮᱠᱟ ᱢᱮᱱᱟᱜ ᱵᱤᱱᱟ? ᱵᱮᱥ ᱜᱮ ᱢᱮᱱᱟᱜ ᱞᱤᱧᱟ, ᱱᱟᱯᱟᱭ ᱜᱮ᱾ ᱟᱹᱵᱤᱱ ᱨᱤᱞᱤᱡᱽ ᱪᱮᱫ ᱠᱟᱱᱟ? ᱨᱤᱞᱤᱡᱽ ᱫᱚ ᱵᱟᱵᱤᱱ ᱨᱤᱞᱤᱡᱽ ᱮᱫᱟ ᱫᱚ ᱪᱮᱫ? ᱵᱟᱹᱞᱤᱧ ᱵᱩᱡᱷᱟᱹᱣ ᱞᱮᱫᱼᱟ ᱚᱠᱟ ᱨᱤᱞᱤᱡᱽ ᱨᱮᱱᱟᱜ ᱠᱟᱛᱷᱟ ᱵᱤᱱ ᱞᱟᱹᱭᱮᱫᱼᱟ᱾ ᱟᱞᱮ ᱦᱚᱸ ᱠᱟᱹᱢᱤ ᱥᱟᱱᱟᱭᱮᱫ ᱞᱮ ᱫᱚ᱾ ᱟᱪᱪᱷᱟ, ᱠᱟᱹᱢᱤ, ᱚᱱᱟ ᱫᱚ ᱱᱟᱯᱟᱭ ᱠᱟᱛᱷᱟ ᱠᱟᱱ ᱜᱮᱭᱟ, ᱠᱟᱹᱢᱤ ᱥᱟᱱᱟ, ᱟᱫᱚ ᱚᱱᱟ ᱞᱮᱠᱟ ᱦᱤᱥᱟᱹᱵ ᱛᱮ ᱪᱮᱫ ᱠᱚ ᱢᱮᱛᱟᱜᱼᱟ? ᱥᱟᱯᱲᱟᱣ ᱦᱩᱭᱩᱜᱼᱟ᱾ ᱦᱳᱭ, ᱥᱟᱯᱲᱟᱣ ᱦᱩᱭᱩᱜᱼᱟ, ᱚᱱᱟ ᱞᱮᱠᱟ ᱛᱮᱵᱚᱱ ᱧᱟᱯᱟᱢ ᱨᱚᱯᱚᱲ ᱫᱟᱲᱮᱭᱟᱜ ᱠᱷᱟᱱ ᱢᱟᱵᱚᱱ ᱦᱳᱭ, ᱥᱟᱹᱨᱤ ᱠᱟᱛᱷᱟ ᱫᱚ ᱱᱚᱣᱟ ᱠᱟᱱᱟ, ᱢᱟᱱᱮ ᱡᱚᱛᱚ ᱦᱚᱲ ᱱᱚᱝᱠᱟ ᱪᱮᱫᱚᱜ ᱛᱩᱞᱩᱡ ᱵᱚ ᱠᱟᱹᱢᱤ ᱠᱟᱱᱟ, ᱢᱮᱱᱠᱷᱟᱱ ᱪᱮᱫ ᱠᱟᱛᱮ ᱵᱚ ᱠᱟᱹᱢᱤ ᱠᱷᱟᱱ ᱟᱨᱦᱚᱸ ᱥᱩᱵᱤᱫᱷᱟᱜᱼᱟ, ᱟᱨᱦᱚᱸ ᱱᱟᱯᱟᱭᱚᱜᱼᱟ᱾ ᱚᱥᱤᱢ ᱦᱮᱢᱵᱨᱚᱢ, ᱟᱹᱰᱤ ᱱᱟᱯᱟᱭ ᱜᱚᱢᱠᱮ, ᱥᱯᱮᱥᱟᱞᱤ ᱢᱤᱥ ᱤᱭᱩ ᱫᱟ᱾ ᱟᱪᱪᱷᱟ, ᱴᱷᱤᱠ ᱜᱮᱭᱟ᱾ ᱟᱹᱞᱤᱧ ᱫᱚ ᱪᱮᱫ ᱠᱟᱱᱟ, ᱮᱱᱮᱡ ᱨᱮ ᱞᱤᱧ ᱟᱪᱪᱷᱟ, ᱴᱷᱤᱠ ᱜᱮᱭᱟ᱾ ᱱᱚᱛᱮ ᱟᱹᱰᱤ ᱱᱟᱯᱟᱭ, ᱩᱱᱤ ᱟᱹᱰᱤ ᱱᱟᱯᱟᱭ ᱦᱩᱭ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ᱾ ᱛᱚ ᱟᱯᱮ, ᱜᱟᱞᱢᱟᱨᱟᱣ ᱦᱚᱸᱞᱤᱧ ᱜᱟᱞᱢᱟᱨᱟᱣᱟ, ᱜᱟᱞᱢᱟᱨᱟᱣ ᱛᱟᱞᱟᱛᱮ ᱟᱯᱮ ᱥᱟᱞᱟᱜ ᱦᱚᱸ ᱨᱚᱯᱚᱲ ᱦᱩᱭᱩᱜᱼᱟ, ᱡᱟᱦᱟᱸᱭ ᱠᱚ ᱠᱚᱢᱮᱱᱴ ᱚᱱᱠᱟ ᱧᱮᱞ ᱧᱟᱢ ᱜᱚᱫᱚᱜ ᱠᱷᱟᱱ᱾ ᱨᱮᱫᱚ ᱥᱩᱥᱟᱱᱛᱚ ᱢᱟᱨᱰᱤ, ᱥᱟᱹᱜᱩᱱ ᱥᱤᱸᱜᱟᱹᱲ᱾ ᱪᱮᱫ ᱞᱟᱹᱭᱟᱭ? ᱢᱟᱭ ᱥᱴᱳᱨᱤ ᱨᱮ ᱪᱮᱫ ᱞᱟᱹᱭᱟ? ᱱᱚᱝᱠᱟ ᱮᱞᱵᱟᱢ ᱨᱮᱫᱚ ᱛᱤᱱᱟᱹᱜ ᱜᱟᱱ ᱵᱟᱡᱮᱴ ᱛᱟᱦᱮᱱᱟ? ᱟᱪᱪᱷᱟ, ᱟᱪᱪᱷᱟ, ᱟᱪᱪᱷᱟ᱾ ᱚᱱᱟ ᱢᱟ ᱟᱹᱰᱤ ᱠᱚᱴᱷᱤᱱ ᱠᱟᱛᱷᱟ, ᱠᱚᱥᱪᱮᱱ ᱠᱟᱱᱟ᱾ ᱠᱨᱤᱴᱤᱠᱟᱞ ᱠᱚᱥᱪᱮᱱ ᱠᱟᱱᱟ, ᱢᱟᱱᱮ ᱡᱟᱦᱟᱱ ᱯᱨᱚᱡᱮᱠᱴ ᱨᱮᱭᱟᱜ ᱜᱮ ᱢᱤᱫᱴᱟᱝ ᱵᱟᱡᱮᱴ ᱞᱟᱹᱭ ᱫᱚ ᱢᱟᱲᱟᱝ ᱠᱷᱚᱱ ᱟᱹᱰᱤ ᱢᱩᱥᱠᱤᱞ ᱜᱮᱭᱟ᱾ ᱮᱯᱨᱚᱠᱥ ᱫᱚ ᱢᱮᱱ ᱜᱟᱱᱚᱜ ᱜᱮᱭᱟ, ᱢᱮᱱᱠᱷᱟᱱ ᱚᱱᱠᱟ ᱡᱩᱫᱤ ᱯᱨᱚᱰᱭᱩᱥᱟᱨ ᱠᱚ ᱢᱮᱱᱟᱜ ᱵᱚᱱ ᱠᱷᱟᱱ ᱫᱚ ᱯᱟᱨᱥᱚᱱᱟᱞᱤ ᱧᱟᱯᱟᱢ ᱠᱟᱛᱮ ᱚᱱᱟ ᱠᱚ ᱵᱤᱥᱚᱭ ᱨᱮ ᱪᱚᱨᱪᱟ ᱜᱟᱱᱚᱜᱼᱟ᱾ ᱛᱚᱵᱮ ᱦᱳᱭ, ᱵᱟᱡᱮᱴ ᱵᱩᱡᱷᱟᱹᱣ ᱜᱮᱭᱟᱵᱤᱱ, ᱪᱟᱞᱟᱣ ᱦᱩᱭᱩᱜᱼᱟ ᱵᱚᱢᱵᱮ ᱥᱮᱴᱮᱨ, ᱢᱟᱱᱮ ᱪᱮᱫ, ᱪᱟᱞᱟᱣ ᱦᱤᱡᱩᱜ ᱛᱮᱜᱮ ᱛᱚ ᱠᱷᱚᱨᱚᱪ ᱠᱚ ᱢᱮᱱᱟᱜ ᱜᱮᱭᱟ, ᱟᱨᱦᱚᱸ ᱦᱟᱸᱰᱮ ᱢᱟ ᱥᱮᱴ ᱠᱚ ᱢᱮᱱᱟᱜ ᱜᱮᱭᱟ᱾ ᱟᱨ ᱚᱱᱟ ᱠᱚ ᱥᱟᱶᱛᱮ ᱟᱹᱰᱤ ᱟᱹᱰᱤ ᱥᱟᱨᱦᱟᱣ ᱡᱚᱦᱟᱨ ᱱᱟᱭᱤᱴ, ᱡᱟᱦᱟᱸᱭ ᱱᱟᱦᱟᱜ ᱯᱤᱱᱴᱩ ᱪᱟᱠᱤᱭᱟ, ᱟᱹᱞᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱᱟ ᱡᱮ ᱦᱤᱡᱩᱜ ᱥᱮᱱᱚᱜ ᱠᱚᱨᱮ ᱵᱟᱹᱠᱤᱱ ᱚᱥᱩᱵᱤᱫᱷᱟ ᱞᱮᱫ ᱞᱤᱧᱟ ᱟᱨ ᱵᱟᱭ ᱯᱷᱞᱟᱭᱤᱴ ᱜᱮ ᱱᱚᱰᱮ ᱠᱷᱚᱱ ᱠᱤᱱ ᱵᱷᱮᱡᱟ ᱠᱮᱫ ᱞᱤᱧᱟ᱾ ᱵᱟᱦ, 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 ᱵᱷᱟᱹᱜᱤ ᱠᱟᱜ ᱜᱮ᱾ ᱪᱤᱠᱟᱹᱛᱮ ᱴᱨᱮᱱ ᱛᱮ ᱡᱩᱫᱤ ᱦᱤᱡᱩᱜ ᱥᱮᱱᱚᱜ ᱦᱩᱭᱩᱜ ᱠᱷᱟᱱ ᱫᱚ ᱯᱮ ᱢᱟᱦᱟ ᱞᱟᱜᱟᱜᱼᱟ, ᱟᱨ ᱚᱱᱟ ᱥᱟᱶᱛᱮ ᱚᱱᱟ ᱛᱟᱞᱟᱨᱮ ᱟᱹᱰᱤ ᱜᱟᱱ ᱠᱟᱹᱢᱤ ᱠᱚ, ᱠᱟᱹᱢᱤ ᱠᱚ ᱚᱥᱩᱵᱤᱫᱷᱟᱜᱼᱟ᱾ ᱚᱱᱟ ᱠᱚ ᱱᱤᱛᱚᱜ ᱟᱵᱚᱣᱟᱜ ᱵᱟᱝ ᱵᱟᱹᱭ ᱵᱟᱹᱭ ᱛᱮ ᱢᱮᱱᱴᱮᱱ ᱤᱫᱤ ᱞᱟᱹᱠᱛᱤ, ᱡᱮ ᱚᱠᱛᱚ ᱦᱚᱸ ᱪᱮᱫ ᱞᱮᱠᱟ ᱨᱮᱵᱚᱱ ᱵᱟᱧᱪᱟᱣ ᱠᱟᱛᱮ ᱵᱚᱱ ᱠᱟᱹᱢᱤ ᱵᱚᱱ ᱤᱭᱟᱹ᱾ ᱟᱫᱚ ᱡᱷᱚᱛᱚ ᱜᱮ ᱱᱚᱣᱟ ᱠᱚᱫᱚ ᱱᱤᱛᱚᱜ ᱡᱮᱦᱮᱛᱩ ᱱᱚᱣᱟ ᱞᱟᱭᱤᱱ ᱨᱮ ᱟᱞᱮ ᱦᱚᱸᱞᱮ ᱠᱟᱹᱢᱤᱭᱮᱫᱼᱟ, ᱠᱟᱹᱢᱤ ᱛᱟᱞᱟᱛᱮ ᱛᱤᱱᱟᱹᱜ ᱠᱚᱢ ᱥᱚᱢᱚᱭ ᱱᱚᱥᱴᱚ ᱠᱟᱛᱮ ᱛᱤᱱᱟᱹᱜ ᱯᱨᱚᱰᱟᱠᱥᱚᱱ ᱵᱚᱱ ᱵᱮᱱᱟᱣ ᱫᱟᱲᱮᱭᱟᱜᱼᱟ, ᱩᱱᱟᱹᱜ ᱵᱷᱟᱹᱜᱤᱜᱼᱟ, ᱩᱱᱟᱹᱜ ᱱᱟᱯᱟᱭᱚᱜᱼᱟ᱾ ᱟᱹᱰᱤ ᱱᱟᱯᱟᱭ ᱠᱟᱛᱷᱟ᱾ ᱟᱪᱪᱷᱟ, ᱟᱨᱦᱚᱸ ᱢᱤᱫᱴᱟᱝ ᱜᱟᱞᱢᱟᱨᱟᱣ, ᱚᱱᱟ ᱫᱚ ᱱᱚᱝᱠᱟᱭᱮᱱᱟ ᱡᱮ ᱛᱮᱦᱮᱧ ᱡᱟᱦᱟᱸ ᱠᱷᱟᱹᱛᱤᱨ ᱱᱚᱰᱮ ᱦᱮᱡ ᱦᱩᱭ ᱟᱠᱟᱱᱟ᱾ ᱱᱚᱰᱮ ᱥᱮᱴᱮᱨ ᱟᱠᱟᱱᱟ ᱠᱤᱱ ᱞᱚᱠᱷᱚᱱ ᱥᱚᱨᱮᱱ ᱥᱟᱶᱛᱮ ᱢᱟᱥᱟᱝ ᱵᱟᱹᱵᱩᱭ ᱦᱮᱡ ᱟᱠᱟᱱᱟ, ᱩᱱᱤ ᱦᱟᱱᱛᱮ ᱨᱮ ᱵᱤᱡᱤ ᱠᱟᱱᱟᱭ ᱠᱟᱹᱴᱤᱡ᱾ ᱟᱨ ᱚᱱᱟ ᱥᱟᱶᱛᱮ ᱡᱟᱦᱟᱸ ᱦᱤᱡᱩᱜ ᱠᱟᱱ ᱯᱷᱤᱞᱢ ᱢᱤᱫᱴᱤᱡ ᱢᱮᱱᱟᱜᱼᱟ, ᱡᱟᱦᱟᱸ ᱨᱮᱱᱟᱜ ᱫᱚ ᱠᱟᱹᱢᱤ ᱵᱟᱠᱷᱨᱟ ᱦᱮᱡ ᱦᱩᱭ ᱟᱠᱟᱱᱟ᱾ ᱦᱮᱡ ᱦᱩᱭ ᱟᱠᱟᱱᱟ, ᱦᱮᱸ᱾ ᱚᱱᱟ ᱨᱮᱱ ᱯᱨᱚᱰᱭᱩᱥᱟᱨ ᱫᱟᱫᱟ ᱞᱟᱠᱷᱤᱨᱟᱢ ᱵᱮᱥᱨᱟ ᱛᱤᱠᱤᱱ ᱦᱚᱸ ᱥᱟᱶᱛᱮ ᱜᱮ ᱢᱮᱱᱟᱜ ᱠᱤᱱᱟ᱾ ᱢᱮᱱᱟᱜ ᱠᱤᱱᱟ, ᱦᱮᱸ᱾ ᱟᱫᱚ ᱱᱚᱣᱟ ᱫᱚ ᱦᱟᱸᱜ ᱠᱟᱹᱢᱤ ᱪᱟᱞᱟᱜ ᱠᱟᱱᱟ ᱢᱚᱞᱚᱝ ᱥᱤᱸᱫᱩᱨ ᱤᱫᱤ ᱠᱟᱛᱮ, ᱡᱟᱦᱟᱸ ᱫᱚ ᱦᱚᱭᱛᱳ ᱵᱷᱤᱰᱤᱭᱳ ᱫᱚᱯᱮ ᱧᱟᱢ ᱟᱠᱟᱫ ᱟᱹᱰᱤ ᱢᱟᱲᱟᱝ ᱨᱮᱜᱮ᱾ ᱟᱹᱰᱤ ᱢᱟᱲᱟᱝ ᱨᱮ᱾ ᱟᱫᱚ ᱡᱟᱦᱟᱸ ᱠᱟᱱ ᱜᱮ ᱟᱹᱰᱤ ᱨᱚᱠᱚᱢᱟᱜ ᱮᱴᱠᱮᱴᱚᱬᱮ ᱚᱥᱩᱵᱤᱫᱷᱟ ᱛᱟᱦᱮᱱᱟ, ᱡᱟᱦᱟᱸ ᱠᱷᱟᱹᱛᱤᱨ ᱛᱮ ᱡᱟᱹᱱᱤᱡ ᱠᱷᱟᱱ ᱢᱚᱞᱚᱝ ᱥᱤᱸᱫᱩᱨ ᱟᱹᱰᱤ ᱦᱚᱲ ᱯᱮ ᱠᱩᱠᱞᱤ ᱯᱮ ᱫᱚᱦᱚ ᱫᱟᱲᱮᱭᱟᱜ ᱠᱟᱱ ᱜᱮᱭᱟ ᱢᱚᱱᱮ ᱨᱮ, ᱡᱮ ᱪᱮᱫᱟᱜ ᱫᱚ ᱱᱩᱱᱟᱹᱜ ᱰᱤᱥᱴᱮᱱᱥᱚᱜ ᱠᱟᱱᱟ, ᱱᱚᱣᱟ ᱢᱟ ᱯᱷᱤᱞᱢ ᱥᱮᱨᱮᱧ ᱠᱟᱱᱟ᱾ ᱟᱫᱚ ᱱᱟᱦᱟᱜ ᱪᱮᱥᱴᱟ ᱨᱮ ᱢᱮᱱᱟᱜ ᱞᱮᱭᱟ ᱟᱞᱮ ᱦᱚᱸ ᱡᱮ ᱟᱹᱰᱤ ᱞᱚᱜᱚᱱ ᱛᱮᱜᱮ ᱚᱱᱟ ᱠᱟᱹᱢᱤ ᱯᱩᱨᱟᱹᱣ ᱨᱮᱱᱟᱜ᱾ ᱟᱫᱚ ᱠᱟᱹᱢᱤ ᱪᱟᱞᱟᱜ ᱠᱟᱱ ᱜᱮᱭᱟ, ᱯᱳᱥᱴᱯᱳᱱ ᱢᱚᱴᱟᱢᱩᱴᱤ ᱪᱮᱫ ᱠᱚ ᱢᱮᱛᱟᱜᱼᱟ, ᱥᱩᱴᱤᱝ ᱠᱟᱹᱢᱤ ᱠᱚᱫᱚ ᱪᱟᱵᱟ ᱟᱠᱟᱱ ᱞᱮᱠᱟ ᱜᱮ ᱱᱟᱦᱟᱜ᱾ ᱟᱫᱚ ᱱᱤᱛᱚᱜ ᱯᱳᱥᱴ ᱯᱨᱚᱰᱟᱠᱥᱚᱱ ᱨᱮᱭᱟᱜ ᱠᱟᱹᱢᱤ ᱪᱟᱞᱟᱜ ᱠᱟᱱᱟ, ᱡᱟᱦᱟᱸ ᱢᱟᱱᱮ ᱥᱩᱴᱤᱝ ᱯᱚᱨᱮ ᱨᱮᱱᱟᱜ ᱠᱟᱹᱢᱤ ᱠᱚ, ᱱᱚᱣᱟ ᱠᱚ ᱡᱟᱦᱟᱸ ᱪᱟᱞᱟᱜ ᱫᱚᱨᱠᱟᱨ, ᱚᱱᱟ ᱠᱚ ᱠᱟᱹᱢᱤ ᱱᱤᱛᱚᱜ ᱪᱟᱞᱟᱜ ᱠᱟᱱ ᱜᱮᱭᱟ᱾ ᱢᱤᱭᱩᱡᱤᱠ ᱠᱚ ᱦᱟᱱᱟ ᱱᱟ ᱠᱚ ᱨᱮᱰᱤ ᱠᱟᱱᱟ᱾ ᱰᱟᱵᱤᱝᱚᱜ ᱠᱟᱱᱟ᱾ ᱟᱫᱚ ᱟᱥᱚᱜ ᱟᱞᱮ ᱚᱱᱟ ᱦᱚᱸ ᱱᱟᱦᱟᱜ, ᱢᱟᱱᱮ ᱡᱟᱦᱟᱸ ᱠᱚ ᱠᱟᱹᱢᱤ ᱠᱚ ᱤᱧᱤᱧ ᱧᱮᱞ ᱠᱮᱜᱼᱟ, ᱤᱧᱟᱹᱜ ᱥᱮᱫ ᱛᱤᱧ ᱞᱟᱹᱭᱮᱜᱼᱟ, ᱠᱟᱹᱢᱤ ᱢᱟ ᱵᱷᱟᱹᱜᱤ ᱜᱮ ᱦᱩᱭ ᱠᱟᱱᱟ, ᱵᱟᱹᱠᱤ ᱱᱤᱛᱚᱜ ᱤᱧᱟᱹᱜ ᱠᱟᱹᱢᱤ ᱵᱟᱹᱠᱤ ᱢᱮᱱᱟᱜᱼᱟ, ᱚᱱᱟ ᱪᱮᱫ ᱞᱮᱠᱟᱧ ᱠᱟᱹᱢᱤ ᱫᱟᱲᱮᱭᱟᱜ ᱠᱟᱱᱟ ᱚᱱᱟ ᱪᱮᱛᱟᱱ ᱨᱮᱜᱮ ᱟᱨᱦᱚᱸ ᱵᱷᱟᱹᱜᱤᱜᱼᱟ᱾ ᱤᱧ ᱴᱷᱮᱱ ᱦᱚᱸ ᱛᱟᱞᱟᱨᱮ ᱤᱧ ᱢᱮᱱ ᱧᱚᱜᱟ ᱡᱮ ᱡᱟᱦᱟᱸ ᱜᱮ ᱱᱤᱛ ᱦᱟᱹᱵᱤᱡ ᱛᱮ ᱥᱤᱱᱮᱢᱟ ᱥᱮ ᱵᱟᱝ ᱯᱷᱤᱞᱢ ᱤᱧᱟᱹᱜ ᱯᱮ ᱧᱮᱞ ᱟᱠᱟᱜᱼᱟ, ᱥᱟᱱᱟᱢ ᱠᱚᱨᱮ ᱥᱤᱝᱨᱟᱹᱭ ᱫᱟᱫᱟ ᱛᱤᱠᱤᱱᱟᱜ ᱟᱹᱰᱤ ᱢᱟᱨᱟᱝ ᱜᱚᱲᱚ ᱢᱮᱱᱟᱜᱼᱟ᱾ ᱟᱹᱰᱤ ᱢᱟᱨᱟᱝ ᱜᱚᱲᱚ ᱢᱟᱱᱮ ᱚᱱᱟ ᱢᱮᱱ ᱵᱟᱝ ᱜᱟᱱᱚᱜᱼᱟ᱾ ᱮᱛᱚᱦᱚᱵ ᱠᱷᱚᱱ ᱟᱢᱤᱧ ᱫᱩᱞᱟᱹᱲ ᱢᱮ ᱦᱩᱭᱩᱜ, ᱥᱩᱞᱩᱠ ᱦᱩᱭᱩᱜ, ᱥᱮ ᱵᱟᱝ ᱡᱟᱦᱟᱸ ᱵᱚ ᱥᱟᱨᱦᱟᱣ ᱟᱠᱟᱫ, ᱩᱱᱟᱹᱜ ᱵᱚ ᱠᱩᱥᱤᱭᱟᱠᱟᱫᱼᱟ, ᱡᱟᱦᱟᱸ ᱛᱤᱱᱟᱹᱜ ᱜᱮ ᱢᱟᱱᱮ ᱵᱷᱟᱨᱚᱛ ᱡᱟᱠᱟᱛ ᱪᱮ ᱵᱷᱟᱨᱚᱛ ᱠᱷᱚᱱ ᱵᱟᱦᱨᱮ ᱨᱮᱱ ᱟᱹᱫᱤᱵᱟᱹᱥᱤ ᱥᱟᱱᱛᱟᱲ ᱥᱟᱱᱟᱢ ᱥᱟᱹᱜᱟᱹᱭ ᱩᱱᱟᱹᱜ ᱵᱚ ᱥᱟᱨᱦᱟᱣ ᱟᱫᱟ, ᱩᱱᱟᱹᱜ ᱵᱚ ᱠᱩᱥᱤᱭᱟᱫᱟ, ᱱᱚᱣᱟ ᱛᱟᱭᱚᱢ ᱨᱮ ᱥᱤᱝᱨᱟᱹᱭ ᱫᱟ ᱛᱟᱹᱠᱤᱱᱟᱜ ᱟᱹᱰᱤ ᱢᱟᱨᱟᱝ ᱮᱱᱮᱢ ᱢᱮᱱᱟᱜᱼᱟ, ᱡᱮᱦᱮᱛᱩ ᱱᱩᱠᱤᱱᱟᱜ ᱢᱤᱭᱩᱡᱤᱠ᱾ ᱠᱟᱛᱷᱟ ᱫᱚ ᱴᱷᱤᱠ ᱨᱮᱦᱚᱸ, ᱚᱱᱟ ᱛᱟᱞᱟᱨᱮ ᱟᱨᱦᱚᱸ ᱠᱤᱪᱷᱩ ᱜᱟᱱ ᱠᱟᱛᱷᱟ ᱢᱮᱱᱟᱜᱼᱟ, ᱡᱟᱦᱟᱸ ᱫᱚ ᱦᱩᱭᱩᱜ ᱠᱟᱱᱟ, ᱟᱡᱟᱜ ᱦᱚᱸ ᱢᱤᱫᱴᱟᱝ ᱵᱮᱥ ᱠᱤᱪᱷᱩ ᱜᱩᱱ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱩᱱᱤ ᱵᱟᱭ ᱠᱷᱚᱡᱚᱜᱼᱟ ᱡᱮ ᱱᱚᱣᱟ ᱡᱟᱦᱟᱸᱧ ᱠᱟᱹᱢᱤ ᱥᱟᱵ ᱚᱱᱟ ᱠᱟᱹᱴᱤᱡ ᱵᱮᱥ ᱥᱟᱺᱦᱤᱡ ᱛᱮ ᱟᱣᱩᱴᱯᱩᱴ ᱦᱩᱭᱩᱜ ᱢᱟ᱾ ᱚᱱᱟ ᱞᱟᱹᱜᱤᱫ ᱵᱟᱨ ᱵᱟᱨ ᱟᱡ ᱤᱧ ᱦᱚᱨᱚᱵᱚᱨᱚ ᱠᱟᱫᱤᱧᱟ᱾ ᱡᱟᱦᱟᱸ ᱛᱤᱱᱟᱹᱜ ᱨᱮ ᱡᱟᱦᱟᱱᱟᱜ ᱨᱮᱜᱮ ᱦᱤᱡᱩᱜᱼᱟᱭ, ᱞᱟᱹᱭᱟ, "ᱵᱟᱝ ᱫᱟᱫᱟ, ᱱᱚᱣᱟ ᱵᱮᱯᱟᱨ, ᱱᱚᱣᱟ ᱠᱚᱨᱟᱣ ᱦᱩᱭᱩᱜᱼᱟ, ᱠᱚᱨᱟᱣ ᱟᱵᱚᱱ᱾" ᱛᱚ ᱱᱚᱝᱠᱟ ᱢᱤᱫᱴᱟᱝ ᱠᱚᱢᱵᱤᱱᱮᱥᱚᱱ ᱴᱟᱜ ᱵᱷᱟᱹᱜᱤ ᱛᱟᱦᱮᱸ ᱠᱟᱱᱟ᱾ ᱢᱟᱱᱮ ᱟᱡᱟᱜ ᱪᱷᱩᱴᱟᱹᱣ ᱦᱚᱸ ᱵᱷᱟᱹᱜᱤ ᱜᱮ ᱪᱷᱩᱴᱟᱹᱜ ᱛᱟᱦᱮᱸᱫ, ᱯᱨᱚᱛᱮᱠᱴᱟ ᱪᱮᱫ ᱠᱚ ᱢᱮᱛᱟᱜᱼᱟ, ᱠᱞᱤᱭᱟᱨᱤᱴᱤ, ᱵᱟᱝᱠᱷᱟᱱ ᱡᱟᱦᱟᱱᱟᱜ ᱛᱤᱱᱟᱹᱜ ᱜᱟᱱᱚᱜᱼᱟ ᱟᱵᱚᱣᱟᱜ ᱯᱚᱨᱤᱵᱮᱥ ᱯᱚᱨᱤᱥᱛᱷᱤᱛᱤ ᱨᱮ, ᱟᱵᱚᱣᱟᱜ ᱵᱟᱡᱮᱴ ᱨᱮ, ᱱᱚᱣᱟ ᱠᱚ ᱪᱮᱛᱟᱱ ᱛᱮ ᱛᱤᱱᱟᱹᱜ ᱜᱟᱱ ᱟᱠᱟᱱᱟ, ᱩᱱᱟᱹᱜ ᱫᱚ ᱵᱷᱟᱹᱜᱤ ᱨᱮᱱᱟᱜ ᱪᱮᱥᱴᱟ ᱦᱩᱭ ᱟᱠᱟᱱ ᱜᱮᱭᱟ᱾ ᱟᱫᱚ ᱡᱟᱠ ᱜᱮ, ᱚᱱᱟ ᱞᱮᱠᱟ ᱛᱮᱜᱮ ᱛᱮᱦᱮᱧ ᱫᱷᱟᱹᱵᱤᱡ ᱡᱟᱦᱟᱸ ᱛᱤᱱᱟᱹᱜ ᱠᱟᱹᱢᱤ, ᱥᱟᱹᱜᱟᱹᱭ ᱞᱟᱹᱭ ᱵᱤᱱ ᱛᱮ, ᱟᱢᱤᱧ ᱫᱩᱞᱟᱹᱲ ᱢᱮᱭᱟ, ᱚᱱᱟ ᱢᱟᱲᱟᱝ ᱨᱮ ᱟᱨᱦᱚᱸ ᱥᱩᱞᱩᱠ ᱠᱚ ᱛᱟᱦᱮᱸ ᱠᱟᱱᱟ, ᱚᱱᱠᱟ ᱜᱮ ᱵᱮᱥ ᱵᱮᱥ ᱟᱣᱩᱴᱯᱩᱴ ᱦᱩᱭ ᱞᱮᱱ ᱜᱮᱭᱟ, ᱦᱩᱭ ᱟᱠᱟᱱ ᱜᱮᱭᱟ᱾ ᱟᱫᱚ ᱚᱱᱠᱟ ᱜᱮ ᱱᱟᱦᱟᱜ ᱟᱨᱦᱚᱸ ᱡᱚᱠᱷᱚᱱ ᱜᱮ ᱚᱱᱟ ᱯᱷᱤᱞᱢ ᱠᱚᱢᱯᱞᱤᱴᱚᱜᱼᱟ, ᱟᱯᱮ ᱴᱷᱮᱱ ᱱᱚᱝᱠᱟ ᱜᱮ ᱞᱟᱭᱤᱵᱷ ᱦᱚᱸ ᱦᱩᱭᱩᱜ, ᱵᱟᱝᱠᱷᱟᱱ ᱯᱟᱵᱽᱞᱤᱥᱤᱴᱤ ᱠᱟᱛᱮ ᱦᱩᱭᱩᱜ, ᱦᱟᱸᱜ ᱰᱮᱴ ᱠᱚ ᱮᱱᱟᱣᱩᱱᱥ ᱦᱩᱭᱩᱜᱼᱟ, ᱡᱟᱦᱟᱸ ᱡᱟᱦᱟᱸ ᱠᱚᱨᱮ ᱯᱷᱤᱞᱢ ᱪᱟᱞᱟᱜ ᱠᱟᱱ ᱧᱮᱧᱮᱞ ᱯᱮ ᱪᱟᱞᱟᱜ ᱜᱮ ᱛᱟᱵᱚᱱᱟ᱾ ᱟᱨ ᱚᱱᱠᱟ ᱛᱟᱞᱟ ᱛᱮᱜᱮ ᱟᱵᱚᱣᱟᱜ ᱯᱷᱤᱞᱢ ᱠᱟᱞᱪᱟᱨ ᱠᱚ ᱰᱮᱵᱷᱞᱚᱯ ᱦᱚᱸ ᱰᱮᱵᱷᱞᱚᱯ, ᱟᱯᱮ ᱦᱚᱸᱯᱮ ᱧᱮᱞ ᱟᱯᱮ ᱪᱮᱫ ᱞᱮᱠᱟ ᱟᱞᱮ ᱞᱮ ᱪᱷᱩᱴᱟᱹᱜ ᱠᱟᱱᱟ ᱞᱮ, ᱵᱮᱱᱟᱣᱮᱫᱼᱟ ᱞᱮ᱾ ᱨᱟᱹᱥᱠᱟᱹ ᱥᱟᱶᱛᱮ ᱟᱹᱰᱤ ᱜᱟᱱ ᱡᱤᱱᱤᱥ ᱪᱮᱫᱚᱜᱚᱜ ᱧᱟᱢᱚᱜᱼᱟ᱾ ᱪᱮᱫᱚᱜ ᱨᱮᱱᱟᱜ ᱢᱮᱱᱟᱜᱼᱟ᱾ ᱟᱪᱪᱷᱟ᱾ ᱟᱨ ᱱᱚᱣᱟ ᱡᱟᱦᱟᱸ ᱯᱷᱤᱞᱢ, ᱦᱚᱭᱛᱳ ᱱᱚᱣᱟ ᱨᱮᱱᱟᱜ ᱯᱨᱳᱢᱳ ᱟᱹᱰᱤ ᱫᱤᱱ ᱢᱟᱲᱟᱝ ᱨᱮ ᱧᱮᱞ ᱦᱩᱭ ᱟᱠᱟᱱᱟ, ᱢᱤᱫᱴᱟᱝ ᱠᱟᱹᱴᱤᱡ ᱫᱷᱟᱨᱟ ᱚᱱᱟ ᱯᱷᱤᱞᱢ ᱨᱮᱱᱟᱜ ᱥᱮᱨᱮᱧ ᱨᱮᱱᱟᱜ ᱠᱞᱤᱯ ᱧᱮᱞ ᱦᱩᱭ ᱟᱠᱟᱱᱟ᱾ ᱟᱫᱚ ᱚᱱᱟ ᱧᱮᱞ ᱛᱮᱜᱮ ᱱᱟᱦᱟᱜ ᱟᱹᱰᱤ ᱟᱹᱰᱤ ᱦᱚᱲᱟᱜ ᱢᱟᱱᱮ ᱢᱤᱫᱴᱟᱝ ᱟᱸᱥ ᱢᱮᱱᱟᱜᱼᱟ ᱡᱮ ᱱᱚᱣᱟ ᱨᱮᱱᱟᱜ ᱯᱩᱨᱟᱹ ᱥᱴᱳᱨᱤ ᱛᱤᱥ ᱵᱚᱱ ᱧᱮᱞ ᱫᱟᱲᱮᱭᱟᱜᱼᱟ, ᱛᱤᱥ ᱵᱚᱱ ᱧᱮᱞᱟ ᱱᱚᱣᱟ ᱯᱷᱤᱞᱢ᱾ ᱪᱮᱫ ᱛᱤᱸᱜᱩᱱ ᱠᱟᱱᱟ? ᱦᱳᱭ, ᱟᱫᱚ ᱥᱟᱹᱜᱟᱹᱭ ᱯᱚᱨᱮ ᱯᱚᱨᱮ ᱜᱮ ᱚᱱᱟ ᱨᱤᱞᱤᱡᱽ ᱨᱮᱱᱟᱜ ᱛᱟᱦᱮᱸ ᱠᱟᱱᱟ, ᱢᱮᱱᱠᱷᱟᱱ ᱟᱹᱰᱤ ᱜᱟᱱ ᱮᱴᱠᱮᱴᱚᱬᱮ ᱛᱟᱦᱮᱸ ᱠᱟᱱᱟ, ᱟᱹᱰᱤ ᱜᱟᱱ ᱴᱮᱠᱱᱤᱠᱮᱞ ᱯᱨᱚᱵᱞᱮᱢ ᱛᱟᱦᱮᱸ ᱠᱟᱱᱟ, ᱡᱟᱦᱟᱸ ᱤᱫᱤ ᱛᱮ ᱱᱟᱦᱟᱜ ᱵᱟᱵᱚ ᱠᱩᱨᱩᱢᱩᱴᱩ ᱫᱟᱲᱮ ᱠᱟᱣᱫᱟ᱾ ᱟᱫᱚ ᱮᱱᱛᱮ ᱨᱮᱦᱚᱸ ᱟᱥᱟᱜ ᱠᱟᱱᱟ ᱱᱟᱦᱟᱜ ᱟᱹᱰᱤ ᱩᱥᱟᱹᱨᱟ, ᱟᱹᱰᱤ ᱥᱚᱸᱜᱮ, ᱢᱟᱱᱮ ᱥᱤᱝᱨᱟᱹᱭ ᱫᱟ ᱥᱟᱞᱟᱜᱟᱜ ᱡᱟᱦᱟᱸ ᱟᱹᱞᱤᱧᱟᱜ ᱠᱟᱞᱮᱠᱥᱚᱱ, ᱡᱟᱦᱟᱸ ᱢᱩᱵᱷᱤ, ᱟᱹᱰᱤ ᱟᱹᱰᱤ ᱩᱥᱟᱹᱨᱟ ᱟᱯᱮ ᱠᱚ ᱛᱟᱞᱟᱛᱮ ᱦᱤᱡᱩᱜᱼᱟ᱾ ᱥᱮᱴᱮᱨᱚᱜ ᱠᱟᱱᱟ᱾ ᱦᱳᱭ᱾ ᱳᱠᱮ, ᱫᱟᱫᱟ, ᱟᱹᱰᱤ ᱱᱟᱯᱟᱭ᱾ ᱪᱮᱫ ᱞᱟᱹᱭ, ᱟᱨᱦᱚᱸ ᱠᱤ ᱡᱟᱦᱟᱸ ᱯᱞᱟᱱ? ᱵᱟᱹᱧ ᱵᱩᱡᱷᱟᱹᱣ ᱞᱮᱫᱟ ᱚᱸᱰᱮ ᱢᱟ᱾ ᱮᱠᱪᱩᱭᱮᱞᱤ ᱠᱚᱢᱯᱤᱭᱩᱴᱟᱨ ᱨᱮᱫᱚ ᱚᱱᱮ ᱚᱱᱟ ᱪᱤᱠᱤ ᱛᱮᱭᱟᱜ ᱚᱞ ᱫᱚ ᱱᱟᱦᱟᱜ ᱵᱟᱝ ᱦᱤᱡᱩᱜ ᱛᱟᱵᱚᱱᱟ, ᱚᱠᱚᱭ ᱡᱟᱹᱱᱤᱡ ᱠᱷᱟᱱ ᱪᱤᱠᱤ ᱛᱮᱠᱚ ᱚᱞᱮᱜᱼᱟ᱾ ᱪᱤᱠᱤ ᱵᱟᱭ ᱥᱟᱯᱳᱨᱴᱮᱜᱼᱟ᱾ ᱵᱟᱭ ᱥᱟᱯᱳᱨᱴᱟ ᱱᱚᱣᱟ ᱨᱮᱫᱚ ᱰᱟᱭᱨᱮᱠᱴ ᱫᱚ᱾ ᱦᱳᱭ᱾ ᱡᱟᱦᱟᱸ ᱨᱮ ᱪᱮᱫ ᱠᱟᱱᱟ ᱠᱷᱚᱱ ᱞᱟᱹᱭᱫᱟ᱾ ᱟᱪᱪᱷᱟ, ᱟᱪᱪᱷᱟ, ᱚᱠᱚᱭ ᱠᱟᱱᱟᱢ? ᱢᱩᱨᱢᱩ ᱠᱮ ᱟᱨ ᱫᱟᱫᱟ, ᱡᱚᱦᱟᱨ ᱜᱮ᱾ ᱨᱚᱦᱚᱲ ᱜᱟᱰᱟ ᱠᱷᱚᱱ, ᱚᱱᱟ ᱫᱚ ᱟᱞᱮ ᱫᱤᱥᱚᱢ ᱚᱲᱟᱜ ᱠᱟᱱᱟ᱾ ᱟᱪᱪᱷᱟ, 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 ᱡᱚᱦᱟᱨ, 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 ᱡᱚᱦᱟᱨ᱾ ᱫᱤᱥᱚᱢ ᱚᱲᱟᱜ, ᱢᱟᱱᱮ ᱮᱠᱫᱚᱢ ᱨᱚᱦᱚᱲ ᱜᱟᱰᱟ, ᱱᱚᱲᱜᱚᱸᱡᱟ ᱨᱚᱦᱚᱲ ᱜᱟᱰᱟ, ᱚᱸᱰᱮ ᱠᱷᱚᱱᱟᱜ ᱟᱞᱮ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱟᱨ ᱡᱟᱜᱮ ᱧᱮᱞᱮᱫ ᱵᱤᱱ, ᱟᱨ ᱡᱩᱫᱤ ᱵᱟᱵᱟ ᱛᱤᱠᱤᱱ ᱚᱸᱰᱮ ᱢᱮᱱᱟᱜ ᱠᱤᱱ ᱜᱮᱭᱟ, ᱩᱱᱠᱤᱱ ᱦᱚᱸ ᱫᱮᱠᱷᱟᱣ ᱟᱹᱠᱤᱱ ᱵᱤᱱ᱾ ᱦᱳᱭ, ᱦᱳᱭ, ᱵᱟᱵᱟ ᱛᱤᱠᱤᱱ, ᱦᱳᱭ, ᱵᱟᱵᱟ ᱛᱤᱠᱤᱱ ᱥᱟᱞᱟᱜ ᱦᱚᱸ ᱧᱟᱯᱟᱢ ᱨᱮᱱᱟᱜ ᱟᱹᱰᱤ ᱟᱸᱥ ᱛᱟᱦᱮᱸ ᱠᱟᱱᱟ, ᱢᱮᱱᱠᱷᱟᱱ ᱱᱚᱰᱮ ᱦᱮᱡ ᱠᱟᱛᱮ ᱵᱟᱲᱟᱭᱮᱱᱟ ᱡᱮ ᱵᱟᱵᱟ ᱟᱨ ᱟᱭᱳ ᱫᱚ ᱫᱤᱥᱚᱢ ᱠᱤᱱ ᱪᱟᱞᱟᱣ ᱟᱠᱟᱱᱟ᱾ ᱥᱮᱱ ᱠᱤᱱ ᱪᱟᱞᱟᱣ ᱟᱠᱟᱱᱟ, ᱦᱳᱭ᱾ ᱟᱫᱚ ᱴᱷᱤᱠ ᱜᱮᱭᱟ, ᱡᱩᱫᱤ ᱠᱤᱱ ᱧᱮᱞᱮᱫ, ᱦᱳᱭ, ᱧᱮᱞᱮᱫ ᱞᱤᱧ ᱠᱷᱟᱱ ᱩᱱᱠᱤᱱ ᱦᱚᱸ ᱫᱮᱠᱷᱟᱣ ᱧᱚᱜ ᱟᱹᱠᱤᱱ ᱵᱤᱱ, ᱡᱩᱫᱤ ᱚᱲᱟᱜ ᱥᱩᱨ ᱨᱮ ᱢᱮᱱᱟᱜ ᱵᱤᱱ ᱠᱷᱟᱱ᱾ ᱡᱚᱦᱟᱨ ᱜᱮ᱾ ᱥᱟᱺᱜᱤᱧ ᱠᱷᱚᱱᱟᱜ ᱜᱮ ᱵᱟᱝ? ᱦᱳᱭ᱾ ᱟᱹᱰᱤ ᱟᱹᱰᱤ ᱥᱟᱨᱦᱟᱣ᱾ ᱟᱪᱪᱷᱟ ᱫᱟᱫᱟ, ᱪᱮᱫ ᱠᱟᱱᱟ? ᱨᱚᱯᱷᱤ ᱯᱷᱤᱞᱢ᱾ ᱟᱪᱪᱷᱟ, ᱨᱚᱯᱷᱟ ᱯᱷᱤᱞᱢ, ᱨᱚᱯᱷᱟ᱾ ᱨᱚᱯᱷᱤ ᱫᱚ ᱵᱟᱝᱟ, ᱨᱚᱯᱷᱟ᱾ ᱟᱪᱪᱷᱟ, ᱟᱪᱪᱷᱟ᱾ ᱦᱳᱭ, ᱱᱚᱣᱟ ᱨᱚᱯᱷᱟ ᱯᱷᱤᱞᱢ ᱫᱚ ᱱᱤᱛᱚᱜ ᱨᱤᱞᱤᱡᱽ ᱟᱠᱟᱱᱟ ᱟᱨ ᱪᱟᱞᱟᱜ ᱠᱟᱱ ᱜᱮᱭᱟ, ᱚᱠᱟ ᱚᱠᱟ ᱛᱷᱤᱭᱮᱴᱟᱨ ᱠᱚᱨᱮ ᱪᱟᱞᱟᱜ ᱠᱟᱱᱟ ᱟᱨ ᱳᱯᱮᱱ ᱚᱠᱟ ᱠᱚᱨᱮ ᱥᱳ ᱦᱚᱸ ᱦᱩᱭᱩᱜ ᱠᱟᱱ ᱜᱮᱭᱟ᱾ ᱱᱚᱣᱟ ᱫᱚ ᱡᱷᱟᱲᱠᱷᱚᱸᱰ ᱥᱟᱵᱥᱤᱰᱤ ᱯᱷᱤᱞᱢ ᱛᱟᱦᱮᱸ ᱠᱟᱱᱟ᱾ ᱫᱟᱫᱟ ᱫᱚᱥᱨᱚᱛᱷ ᱦᱟᱸᱥᱫᱟ ᱛᱤᱠᱤᱱᱟᱜ ᱥᱟᱯᱲᱟᱣ ᱛᱮ ᱱᱚᱣᱟ ᱯᱷᱤᱞᱢ ᱱᱟᱯᱟᱭ ᱛᱮᱜᱮ ᱪᱟᱞᱟᱜ ᱠᱟᱱᱟ ᱱᱤᱛ᱾ ᱦᱮᱸ᱾ ᱟᱪᱪᱷᱟ, ᱩᱱᱤ ᱪᱮᱫ ᱞᱟᱹᱭᱟ, ᱳᱭᱮᱵ ᱠᱚᱲᱟ, ᱟᱹᱞᱤᱧ ᱫᱚ ᱱᱚᱰᱮ ᱚᱲᱟᱜ ᱠᱷᱚᱱᱟᱜ ᱜᱮᱞᱤᱧ ᱞᱟᱹᱭ, ᱚᱲᱟᱜ ᱢᱟᱱᱮ ᱠᱚᱞᱞᱟᱱᱤ, ᱟᱹᱞᱤᱧ ᱴᱷᱮᱱ ᱠᱷᱚᱱᱟᱜ᱾ ᱟᱫᱚ ᱦᱮᱡ ᱟᱠᱟᱱᱟᱭ ᱱᱚᱰᱮ ᱜᱮ ᱱᱟᱜ ᱞᱚᱠᱠᱷᱚᱱ ᱥᱚᱨᱮᱱ ᱵᱟᱹᱵᱩ᱾ ᱟᱫᱚ ᱱᱚᱰᱮ ᱠᱷᱚᱱᱟᱜ ᱜᱮ ᱞᱟᱹᱭ ᱦᱩᱭᱩᱜ ᱠᱟᱱᱟ᱾ ᱡᱟᱠ ᱜᱮ᱾ ᱛᱤᱱᱟᱹᱜ ᱢᱤᱱᱤᱴ ᱜᱟᱱ ᱞᱟᱝ ᱨᱚᱯᱚᱲᱮᱱᱟ? 17 ᱢᱤᱱᱤᱴ ᱵᱟᱝ? ᱟᱫᱚ ᱱᱟᱦᱟᱜ ᱱᱚᱣᱟ ᱢᱟᱱᱮ ᱠᱟᱹᱢᱤ ᱛᱟᱞᱟ ᱠᱷᱚᱱ ᱚᱠᱛᱚ ᱚᱰᱚᱠ ᱠᱟᱛᱮ ᱠᱟᱹᱢᱤ ᱠᱟᱱ ᱛᱟᱦᱮᱸ ᱞᱤᱧ, ᱢᱟᱱᱮ ᱡᱟᱦᱟᱸ ᱱᱤᱛᱚᱜ ᱡᱟᱦᱟᱸ ᱟᱯᱠᱟᱢᱤᱝ ᱢᱩᱵᱷᱤ ᱢᱮᱱᱟᱜᱼᱟ, ᱢᱚᱞᱚᱝ ᱥᱤᱸᱫᱩᱨ, ᱚᱱᱟ ᱨᱮᱱᱟᱜ ᱠᱟᱹᱢᱤ ᱠᱷᱚᱱ ᱜᱮ ᱚᱠᱛᱚ ᱚᱰᱚᱠ ᱠᱟᱛᱮ ᱱᱟᱦᱟᱜ ᱟᱯᱮ ᱠᱚ ᱥᱟᱞᱟᱜ ᱨᱚᱯᱚᱲ ᱧᱟᱯᱟᱢ ᱦᱩᱭᱩᱜ ᱠᱟᱱᱟ᱾ ᱦᱳᱭ, ᱟᱫᱚ ᱡᱚᱛᱚᱣᱟᱜ ᱜᱮᱵᱚᱱ ᱪᱤᱠᱟᱹᱭᱟ ᱠᱟᱹᱢᱤ, ᱟᱫᱚ ᱱᱚᱣᱟ ᱦᱚᱸ ᱞᱟᱹᱠᱛᱤ ᱠᱟᱱᱟ᱾ ᱟᱯᱮ ᱠᱚ ᱥᱟᱞᱟᱜ ᱛᱮᱦᱮᱧ ᱦᱚᱸ ᱪᱷᱩᱴᱤ ᱠᱚᱨᱮ ᱢᱮᱱᱟᱜ ᱯᱮ ᱜᱮᱭᱟ, ᱚᱠᱚᱭ ᱠᱚ ᱦᱚᱭᱛᱳ ᱯᱮ ᱪᱤᱱᱛᱟᱹᱭᱟ᱾ ᱮᱴᱟᱜ ᱫᱤᱱ ᱫᱚ ᱠᱟᱹᱢᱤ ᱠᱚᱨᱮ ᱵᱚ ᱛᱟᱦᱮᱱᱟ, ᱢᱮᱱᱠᱷᱟᱱ ᱛᱮᱦᱮᱧ ᱨᱚᱵᱤᱵᱟᱨ ᱠᱟᱱᱟ, ᱪᱷᱩᱴᱤ ᱞᱮᱠᱟᱱ ᱫᱤᱱ ᱠᱟᱱᱟ᱾ ᱦᱳᱭ, ᱱᱤᱦᱟᱹᱛᱤ᱾ ᱟᱨ ᱱᱤᱛᱚᱜ ᱛᱮᱢᱟ ᱡᱚᱛᱚ ᱚᱲᱟᱜ ᱠᱚᱨᱮ ᱯᱷᱨᱤ ᱯᱟᱞᱮᱱ ᱢᱮᱱᱟᱜ ᱵᱚᱱᱟ᱾ ᱱᱟᱯᱟᱭ ᱮᱞᱵᱟᱢ ᱠᱚ ᱛᱮᱭᱟᱨ ᱵᱤᱱ ᱜᱚᱝᱠᱮ᱾ ᱩᱱᱤ ᱞᱚᱠᱠᱷᱤᱠᱟᱱᱛᱚ ᱢᱩᱨᱢᱩ ᱞᱟᱹᱭᱟ, ᱱᱟᱯᱟᱭ ᱱᱟᱯᱟᱭ ᱮᱞᱵᱟᱢ᱾ ᱪᱷᱩᱴᱟᱹᱣ ᱨᱮᱢᱟ ᱢᱮᱱᱟᱜ ᱵᱚᱱᱟ, ᱪᱷᱩᱴᱟᱹᱣ ᱨᱮ ᱢᱮᱱᱟᱜ ᱵᱚᱱ ᱜᱮᱭᱟ᱾ ᱪᱮᱫ ᱞᱮᱠᱟ ᱨᱮ ᱟᱨᱦᱚᱸ ᱪᱮᱫ ᱠᱚ ᱵᱮᱱᱟᱣ ᱞᱮᱠᱷᱟᱱ, ᱪᱮᱫ ᱞᱮᱠᱟ ᱵᱮᱱᱟᱣ ᱞᱮᱠᱷᱟᱱ ᱱᱟᱯᱟᱭᱚᱜᱼᱟ, ᱚᱱᱟ ᱠᱚ ᱤᱫᱤ ᱠᱟᱛᱮ ᱪᱤᱱᱛᱟᱹ ᱵᱷᱟᱵᱽᱱᱟ ᱦᱩᱭᱩᱜ ᱠᱟᱱ ᱜᱮᱭᱟ, ᱪᱤᱱᱛᱟᱹ ᱵᱷᱟᱵᱽᱱᱟ ᱦᱩᱭᱩᱜ ᱠᱟᱱ ᱜᱮᱭᱟ᱾ ᱥᱮᱱ ᱠᱷᱚᱱ ᱵᱷᱤᱰᱤᱭᱳ ᱟᱢ᱾ ᱟᱪᱪᱷᱟ, ᱦᱩᱭᱱᱟ᱾ ᱛᱤᱥ ᱨᱤᱞᱤᱡᱚᱜᱼᱟ? ᱛᱤᱥ ᱨᱤᱞᱤᱡᱚᱜᱼᱟ ᱢᱟᱱᱮ ᱱᱚᱣᱟ ᱢᱚᱞᱚᱝ ᱥᱤᱸᱫᱩᱨ? ᱱᱤᱛᱚᱜ ᱫᱚ ᱰᱮᱴ ᱟᱹᱣᱨᱤ ᱮᱱᱟᱣᱩᱱᱥ᱾ ᱱᱚᱣᱟ ᱢᱚᱞᱚᱝ ᱥᱤᱸᱫᱩᱨ ᱨᱮᱱᱟᱜ ᱨᱤᱞᱤᱡᱤᱝ ᱰᱮᱴ ᱫᱚ ᱵᱟᱭ ᱰᱤᱠᱞᱮᱭᱟᱨ ᱟᱠᱟᱱᱟ᱾ ᱚᱱᱟ ᱱᱟᱦᱟᱜ ᱠᱟᱹᱢᱤ ᱠᱚ ᱯᱩᱨᱟᱹᱣ ᱠᱟᱛᱮ ᱜᱮ ᱱᱟᱦᱟᱜ ᱢᱤᱫᱴᱟᱝ ᱰᱮᱴ ᱰᱤᱠᱞᱮᱭᱟᱨᱚᱜᱼᱟ᱾ ᱟᱨ ᱤᱭᱩᱴᱩᱵᱽ ᱪᱮᱱᱮᱞ ᱠᱚᱨᱮ ᱱᱟᱦᱟᱜ ᱦᱤᱡᱩᱜ ᱜᱮᱭᱟ ᱡᱮ ᱚᱠᱟ ᱦᱤᱞᱳᱜ ᱨᱤᱞᱤᱡᱚᱜ ᱠᱟᱱᱟ᱾ ᱨᱤᱞᱤᱡᱚᱜ ᱠᱟᱱᱟ, ᱦᱮᱸ᱾ ᱚᱱᱟ ᱨᱮᱱᱟᱜ ᱱᱟᱦᱟᱜ ᱟᱨᱦᱚᱸ ᱥᱴᱳᱨᱤ ᱯᱟᱨᱴ ᱠᱚ ᱢᱮᱥᱟ ᱠᱟᱛᱮ ᱢᱤᱫᱴᱟᱝ ᱯᱨᱳᱢᱳ ᱟᱨᱦᱚᱸ ᱚᱰᱚᱠᱚᱜᱼᱟ᱾ ᱡᱮᱢᱚᱱ ᱚᱱᱮ ᱥᱚᱝ ᱨᱮᱱᱟᱜ ᱜᱮ ᱥᱚᱨᱴ ᱠᱞᱤᱯ ᱚᱰᱚᱠ ᱟᱠᱟᱱᱟ ᱱᱤᱛ ᱦᱟᱹᱵᱤᱡ ᱛᱮ᱾ ᱟᱫᱚ ᱚᱱᱟ ᱥᱴᱳᱨᱤ ᱨᱮᱱᱟᱜ ᱠᱤᱪᱷᱩ ᱜᱟᱱ ᱠᱞᱤᱯ ᱢᱮᱥᱟ ᱠᱟᱛᱮ ᱢᱤᱫᱴᱟᱝ ᱯᱨᱳᱢᱳ ᱦᱤᱡᱩᱜ ᱜᱮᱭᱟ᱾ ᱦᱮᱸ᱾ ᱟᱪᱪᱷᱟ, ᱟᱨ ᱢᱤᱫᱴᱟᱝ ᱠᱟᱛᱷᱟ ᱜᱚᱝᱠᱮ ᱞᱟᱹᱭᱮᱜᱼᱟᱭ, ᱩᱱᱤ ᱚᱠᱚᱭ ᱠᱟᱱᱟᱭ? ᱥᱚᱱᱟᱛᱚᱱ ᱦᱮᱢᱵᱨᱚᱢ᱾ ᱟᱪᱪᱷᱟ᱾ ᱥᱤᱝᱨᱟᱹᱭ ᱫᱟ, ᱟᱢᱟᱜ ᱱᱟᱣᱟ ᱥᱮᱨᱮᱧ ᱵᱷᱮᱡᱟ, ᱪᱮᱫ ᱠᱟᱱᱟ? ᱚ, ᱵᱷᱮᱡᱟᱭ ᱵᱤᱱ᱾ ᱟᱪᱪᱷᱟ, ᱵᱷᱮᱡᱟ ᱫᱚ ᱱᱟᱦᱟᱜ ᱱᱚᱝᱠᱟ ᱠᱟᱱᱟ, ᱵᱷᱮᱡᱟ ᱫᱚ ᱚᱠᱟ ᱞᱮᱠᱟᱧ ᱵᱷᱮᱡᱟᱭᱟ, ᱛᱤᱱᱟᱹᱜ ᱦᱚᱲ ᱴᱷᱮᱱᱤᱧ ᱵᱷᱮᱡᱟᱭᱟ, ᱚᱱᱟ ᱠᱷᱟᱹᱛᱤᱨ ᱛᱮ ᱥᱮᱨᱮᱧ ᱡᱟᱦᱟᱸ ᱛᱤᱱᱟᱹᱜ ᱡᱩᱫᱤ ᱟᱯᱮ ᱯᱮ ᱤᱧᱟᱹᱜ ᱯᱮ ᱢᱚᱱᱮᱭᱟ ᱱᱟᱣᱟ ᱪᱮᱫ ᱤᱧ ᱟᱲᱟᱜᱮᱜᱼᱟ, ᱛᱟᱦᱚᱞᱮ ᱟᱯᱮ ᱢᱤᱫᱴᱟᱝ ᱨᱮᱫᱚ ᱯᱮ ᱯᱟᱸᱡᱟ ᱫᱟᱲᱮᱭᱟᱜᱼᱟ, ᱚᱱᱟ ᱨᱮᱫᱚ ᱥᱚᱵ ᱥᱚᱢᱚᱭ ᱜᱮ ᱞᱟᱦᱟᱨᱮ ᱟᱯᱰᱮᱴ ᱛᱟᱦᱮᱱᱟ᱾ ᱚᱱᱟ ᱫᱚ ᱦᱩᱭᱩᱜ ᱠᱟᱱᱟ ᱥᱯᱚᱴᱤᱯᱷᱟᱭ ᱨᱮ᱾ ᱟᱨ ᱥᱯᱚᱴᱤᱯᱷᱟᱭ ᱱᱚᱨᱢᱟᱞ, ᱢᱟᱱᱮ ᱪᱮᱫ ᱠᱚ ᱢᱮᱛᱟᱜᱼᱟ, ᱮᱯᱞᱤᱠᱮᱥᱚᱱ ᱰᱟᱣᱩᱱᱞᱳᱰ ᱜᱟᱱᱚᱜ ᱜᱮᱭᱟ, ᱚᱸᱰᱮ ᱠᱷᱚᱱᱟᱜ ᱰᱟᱣᱩᱱᱞᱳᱰ ᱠᱟᱜ ᱛᱟᱵᱚᱱ ᱯᱮ, ᱚᱱᱟ ᱨᱮᱫᱚ ᱢᱟᱲᱟᱝ ᱨᱮᱯᱮ ᱧᱟᱢᱟ᱾ ᱟᱨ ᱡᱤᱭᱳ ᱥᱟᱵᱟᱱ ᱨᱮᱫᱚ ᱦᱤᱡᱩᱜ ᱛᱮ ᱠᱟᱹᱴᱤᱡ ᱚᱠᱛᱚ ᱞᱟᱜᱟᱜᱼᱟ᱾ ᱟᱨ ᱦᱩᱭ ᱫᱟᱲᱮᱭᱟᱜᱼᱟ ᱠᱤᱪᱷᱩ ᱜᱟᱱ ᱥᱮᱨᱮᱧ ᱫᱚ ᱡᱤᱭᱳ ᱥᱟᱵᱟᱱ ᱨᱮ ᱵᱟᱹᱧ ᱮᱢ ᱦᱟᱛᱟᱲᱮᱜᱼᱟ, ᱚᱱᱠᱟᱱᱟᱜ ᱦᱚᱸ ᱢᱮᱱᱟᱜᱼᱟ ᱠᱤᱪᱷᱩ ᱜᱟᱱ ᱥᱮᱨᱮᱧ ᱫᱚ᱾ ᱟᱨ ᱱᱚᱣᱟ ᱥᱯᱚᱴᱤᱯᱷᱟᱭ ᱨᱮᱫᱚ ᱡᱷᱚᱛᱚ ᱥᱮᱨᱮᱧ ᱜᱮ ᱯᱮ ᱧᱟᱢᱟ᱾ ᱟᱫᱚ ᱥᱯᱚᱴᱤᱯᱷᱟᱭ ᱨᱮ ᱢᱟᱲᱟᱝ ᱦᱤᱡᱩᱜᱼᱟ, ᱛᱟᱨᱯᱚᱨᱮ ᱚᱱᱟ ᱥᱮᱨᱮᱧ ᱵᱷᱤᱰᱤᱭᱳ ᱵᱮᱱᱟᱜ ᱠᱷᱟᱱ ᱤᱭᱩᱴᱤᱭᱩᱵ ᱨᱮ ᱦᱤᱡᱩᱜᱼᱟ᱾ ᱟᱨ ᱚᱱᱟᱜᱮ ᱥᱯᱚᱴᱤᱯᱷᱟᱭ ᱨᱮ ᱠᱷᱚᱡᱽ ᱦᱟᱛᱟᱣ ᱛᱟᱵᱚᱱ ᱯᱮ, ᱟᱨ ᱵᱟᱯᱮ ᱰᱟᱣᱩᱱᱞᱳᱰ ᱠᱟᱜ ᱠᱷᱟᱱ ᱚᱱᱟ ᱯᱞᱮ ᱥᱴᱳᱨ ᱠᱷᱚᱱᱟᱜ ᱰᱟᱣᱩᱱᱞᱳᱰ ᱛᱟᱵᱚᱱ ᱯᱮ᱾ ᱚᱸᱰᱮ ᱰᱟᱣᱩᱱᱞᱳᱰ ᱠᱟᱛᱮ ᱚᱱᱟᱨᱮ ᱟᱯᱰᱮᱴ ᱤᱧᱟᱹᱜ ᱥᱮᱨᱮᱧ ᱫᱚ ᱚᱱᱟᱨᱮ ᱧᱟᱢᱚᱜᱼᱟ᱾ ᱡᱩᱫᱤ ᱡᱟᱦᱟᱱᱟᱜ ᱠᱚ ᱱᱟᱣᱟᱱᱟᱜ ᱠᱚᱧ ᱟᱲᱟᱜ ᱠᱷᱟᱱ ᱚᱱᱟᱨᱮᱧ ᱟᱲᱟᱜᱮᱜᱼᱟ᱾ ᱟᱪᱪᱷᱟ, ᱟᱨ ᱢᱤᱫᱴᱟᱝ ᱠᱟᱛᱷᱟ ᱠᱟᱱᱟ, ᱱᱚᱣᱟ ᱡᱟᱦᱟᱸ ᱥᱤᱝᱨᱟᱹᱭ ᱥᱚᱨᱮᱱ ᱤᱭᱩᱴᱤᱭᱩᱵ ᱪᱮᱱᱮᱞ, ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ, ᱱᱤᱛ ᱦᱚᱸ ᱥᱟᱵᱥᱠᱨᱟᱭᱤᱵ ᱢᱟ᱾ ᱦᱳᱭ, ᱦᱳᱭ, ᱦᱳᱭ᱾ ᱟᱨ ᱥᱤᱝᱨᱟᱹᱭ ᱫᱟ ᱛᱤᱠᱤᱱᱟᱜ ᱱᱟᱣᱟ ᱱᱟᱣᱟ ᱞᱮᱴᱮᱥᱴ ᱥᱮᱨᱮᱧ ᱠᱚ, ᱥᱮᱨᱮᱧ ᱠᱚ, ᱡᱟᱦᱟᱱᱟᱜ ᱠᱚ ᱥᱮᱨᱮᱧ ᱨᱤᱞᱮᱴᱮᱰ ᱵᱷᱤᱰᱤᱭᱳ ᱢᱤᱰᱤᱭᱳ ᱠᱚ ᱧᱮᱞ ᱧᱟᱢᱚᱜᱼᱟ᱾ ᱧᱮᱞ ᱧᱟᱢᱚᱜᱼᱟ᱾ ᱟᱹᱰᱤ ᱟᱹᱰᱤ ᱥᱟᱨᱦᱟᱣ, ᱥᱟᱨᱦᱟᱣ᱾ ᱚᱱᱠᱟ ᱜᱮ ᱥᱟᱵᱥᱠᱨᱟᱭᱤᱵ ᱛᱟᱵᱚᱱ ᱯᱮ᱾ ᱟᱨ ᱵᱳᱨᱰ ᱫᱟ ᱱᱟᱯᱟᱭ ᱜᱮᱛᱚ? ᱱᱟᱯᱟᱭ ᱜᱮ, ᱱᱟᱯᱟᱭ ᱜᱮ᱾ ᱟᱪᱪᱷᱟ, ᱥᱯᱚᱴᱤᱯᱷᱟᱭ ᱮᱯᱞᱤᱠᱮᱥᱚᱱ ᱚᱠᱟᱨᱮ ᱧᱟᱢᱚᱜᱼᱟ? ᱚᱱᱟ ᱫᱚ ᱯᱞᱮ ᱥᱴᱳᱨ ᱨᱮᱜᱮ, ᱯᱞᱮ ᱥᱴᱳᱨ ᱨᱮᱜᱮ ᱥᱯᱚᱴᱤᱯᱷᱟᱭ ᱚᱞ ᱵᱤᱱ ᱦᱟᱸᱜ, ᱚᱱᱟ ᱠᱷᱚᱱᱟᱜ ᱜᱮ ᱰᱟᱣᱩᱱᱞᱳᱰ ᱞᱮᱠᱷᱟᱱ ᱜᱮ᱾ ᱟᱨ ᱢᱤᱫᱴᱮᱱ ᱠᱟᱛᱷᱟᱧ ᱞᱟᱹᱭᱟ, ᱚᱱᱟ ᱰᱟᱣᱩᱱᱞᱳᱰ ᱠᱟᱛᱮ ᱡᱚᱠᱷᱚᱱ ᱞᱚᱜ ᱤᱱ ᱟᱵᱤᱱ, ᱞᱚᱜ ᱤᱱ ᱞᱮᱠᱷᱟᱱ, ᱚᱱᱟ ᱨᱮᱵᱤᱱ ᱞᱚᱜ ᱤᱱ ᱞᱮᱠᱷᱟᱱ ᱯᱷᱨᱤ ᱵᱷᱟᱨᱥᱚᱱ ᱢᱮᱱᱟᱜᱼᱟ, ᱯᱷᱨᱤᱭᱟᱜ ᱛᱮᱜᱮ ᱜᱟᱱᱚᱜᱼᱟ, ᱯᱮᱰ ᱫᱚ ᱵᱟᱝ ᱦᱩᱭᱩᱜᱼᱟ, ᱯᱩᱭᱥᱟᱹ ᱵᱟᱝ ᱮᱢ ᱦᱩᱭᱩᱜᱼᱟ, ᱵᱤᱱᱟᱹ ᱯᱮᱰ ᱛᱮᱜᱮ ᱚᱱᱟ ᱨᱮᱫᱚ ᱥᱮᱨᱮᱧ ᱟᱸᱡᱚᱢ ᱜᱟᱱᱚᱜᱼᱟ᱾ ᱟᱨ ᱡᱩᱫᱤ ᱯᱩᱭᱥᱟᱹ ᱮᱢ ᱞᱟᱹᱜᱤᱫ ᱛᱮᱠᱷᱟᱱ ᱥᱯᱮᱥᱟᱞ ᱠᱤᱪᱷᱩ ᱴᱨᱤᱴᱢᱮᱱᱴ ᱤᱭᱟᱹ ᱧᱟᱢᱚᱜᱼᱟ, ᱡᱮᱢᱚᱱ ᱰᱟᱣᱩᱱᱞᱳᱰ ᱠᱚ ᱜᱟᱱᱚᱜᱼᱟ, ᱱᱚᱣᱟ ᱠᱚ ᱜᱟᱱᱚᱜᱼᱟ᱾ ᱟᱨ ᱚᱱᱟ ᱞᱟᱹᱠᱛᱤ ᱵᱟᱝ ᱯᱟᱲᱟᱜ ᱠᱟᱱᱟ ᱱᱤᱛᱚᱜ, ᱚᱱᱟ ᱨᱮᱜᱮ ᱯᱞᱮ ᱞᱮᱠᱷᱟᱱ ᱜᱟᱱᱚᱜᱼᱟ᱾ ᱟᱪᱪᱷᱟ, ᱞᱚᱠᱷᱚᱱ ᱫᱟ, ᱟᱹᱵᱤᱱ ᱱᱤᱭᱩ ᱯᱷᱤᱞᱢ ᱪᱮᱫ ᱛᱟᱹᱵᱤᱱ? ᱱᱚᱣᱟ ᱱᱤᱭᱩ ᱯᱷᱤᱞᱢ ᱠᱚ? ᱟᱪᱪᱷᱟ, ᱚᱱᱟ ᱱᱤᱭᱩ ᱯᱷᱤᱞᱢ ᱨᱮᱱᱟᱜ ᱜᱮ ᱱᱤᱛᱚᱜ ᱪᱚᱨᱪᱟ ᱦᱩᱭᱩᱜ ᱠᱟᱱᱟ, ᱢᱚᱞᱚᱝ ᱥᱤᱸᱫᱩᱨ᱾ ᱦᱳᱭ, ᱢᱚᱞᱚᱝ ᱥᱤᱸᱫᱩᱨ, ᱱᱚᱣᱟ ᱢᱟ ᱠᱟᱹᱢᱤ ᱪᱟᱞᱟᱜ ᱠᱟᱱᱟ᱾ ᱟᱨᱦᱚᱸ ᱡᱩᱫᱤ ᱡᱟᱦᱟᱱᱟᱜ ᱠᱚ ᱛᱟᱦᱮᱱ ᱠᱷᱟᱱ? ᱟᱨ ᱢᱤᱫᱴᱟᱝ ᱯᱷᱤᱞᱢ ᱢᱮᱱᱟᱜᱼᱟ, ᱡᱟᱦᱟᱸ ᱡᱮ ᱱᱤᱛᱚᱜ ᱥᱩᱴᱤᱝ ᱮᱦᱚᱵ ᱟᱠᱟᱱᱟ ᱨᱤᱥᱮᱱᱴ ᱨᱮ, ᱚᱱᱟ ᱫᱚ ᱦᱩᱭᱩᱜ ᱠᱟᱱᱟ ᱠᱟᱞᱤᱪᱚᱨᱚᱱ ᱦᱮᱢᱵᱨᱚᱢ ᱛᱤᱠᱤᱱᱟᱜ ᱢᱚᱱ᱾ ᱚᱱᱟ ᱫᱚ ᱥᱟᱯᱲᱟᱜ ᱠᱟᱱᱟ, ᱨᱤᱥᱤ ᱯᱷᱤᱞᱢ ᱯᱨᱚᱰᱟᱠᱥᱚᱱ ᱯᱟᱦᱴᱟ ᱠᱷᱚᱱ ᱥᱟᱯᱲᱟᱜ ᱠᱟᱱᱟ ᱱᱟᱦᱟᱜ ᱢᱚᱱ᱾ ᱟᱪᱪᱷᱟ᱾ ᱚᱱᱟᱨᱮ ᱤᱧ ᱥᱟᱶ ᱥᱟᱶᱛᱮ ᱟᱹᱰᱤ ᱜᱟᱱ ᱥᱴᱟᱨ ᱠᱟᱥᱴ ᱠᱚ ᱢᱮᱱᱟᱜ ᱠᱚᱣᱟ᱾ ᱟᱫᱚ ᱱᱤᱛ ᱫᱚ ᱱᱟᱦᱟᱜ ᱡᱚᱛᱚ ᱦᱚᱲ ᱵᱟᱹᱧ ᱰᱤᱠᱞᱮᱭᱟᱨ ᱠᱚᱣᱟ, ᱢᱮᱱᱠᱷᱟᱱ ᱦᱤᱡᱩᱜ ᱫᱤᱱ ᱠᱟᱹᱢᱤ ᱪᱟᱞᱟᱜ ᱠᱟᱱ ᱜᱮᱭᱟ ᱛᱚ? ᱠᱟᱹᱢᱤ ᱪᱟᱞᱟᱜ ᱠᱟᱱᱟ, ᱧᱮᱞ ᱦᱩᱭ ᱫᱟᱲᱮᱭᱟᱜᱼᱟ, ᱦᱟᱱᱛᱮ ᱱᱟᱛᱮ ᱦᱚᱸ ᱦᱩᱭ ᱫᱟᱲᱮᱭᱟᱜᱼᱟ᱾ ᱞᱟᱹᱭ ᱵᱟᱝ ᱩᱨᱤᱡ ᱜᱟᱱᱚᱜ ᱠᱟᱱᱟ, ᱦᱮᱸ᱾ ᱟᱫᱚ ᱱᱤᱛᱚᱜ ᱫᱚ ᱱᱟᱦᱟᱜ ᱱᱚᱣᱟ ᱢᱚᱞᱚᱝ ᱥᱤᱸᱫᱩᱨ ᱵᱟᱠᱷᱨᱟ ᱜᱮ ᱱᱟᱦᱟᱜ ᱨᱚᱲᱚᱜᱚᱜ ᱠᱟᱱᱟ, ᱪᱮᱫᱟᱜ ᱥᱮ ᱢᱚᱞᱚᱝ ᱥᱤᱸᱫᱩᱨᱟᱜ ᱠᱟᱹᱢᱤ ᱫᱚ ᱟᱹᱰᱤ ᱥᱟᱺᱜᱤᱧ ᱦᱩᱭ ᱤᱫᱤ ᱟᱠᱟᱱᱟ᱾ ᱦᱩᱭ ᱟᱠᱟᱱᱟ᱾ ᱟᱨ ᱠᱤᱪᱷᱩ ᱫᱤᱱ ᱯᱚᱨᱮ ᱠᱷᱟᱱ ᱜᱮ ᱚᱱᱟ ᱨᱮᱱᱟᱜ ᱠᱟᱹᱢᱤ ᱯᱩᱨᱟᱹᱜ ᱨᱮᱱᱟᱜ ᱟᱥᱟ ᱢᱮᱱᱟᱜᱼᱟ᱾ ᱟᱢ ᱴᱷᱮᱱ ᱱᱮᱦᱚᱨ ᱡᱮ ᱯᱟᱹᱨᱥᱤ, ᱞᱟᱠᱪᱟᱨ ᱟᱨ ᱫᱷᱚᱨᱚᱢ ᱦᱩᱭᱩᱜ ᱠᱟᱱᱟ ᱡᱤᱛᱠᱟᱹᱨᱚᱜ ᱞᱮᱠᱟᱱ ᱥᱮᱨᱮᱧ, ᱯᱟᱹᱨᱥᱤ, ᱞᱟᱠᱪᱟᱨ, ᱫᱷᱚᱨᱚᱢ ᱡᱤᱛᱠᱟᱹᱨ ᱵᱮᱱᱟᱣ ᱵᱤᱱ᱾ ᱡᱮᱢᱚᱱ ᱟᱵᱚᱣᱟᱜ ᱥᱟᱶᱛᱟ ᱫᱚ ᱡᱤᱭᱟᱹᱲ ᱡᱤᱛᱠᱟᱹᱨ, ᱪᱮᱫ ᱠᱟᱱᱟ? ᱡᱤᱛᱠᱟᱹᱨᱚᱜ ᱛᱟᱵᱚᱱ ᱢᱟ᱾ ᱛᱟᱵᱚᱱ ᱢᱟ᱾ ᱱᱟᱯᱟᱭ ᱠᱟᱛᱷᱟ ᱜᱮ ᱚᱠᱟ ᱵᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱟᱹᱱᱤᱡ ᱠᱷᱟᱱ ᱡᱟᱦᱟᱸ ᱠᱚ ᱱᱤᱛᱚᱜ ᱟᱹᱞᱤᱧᱟᱜ ᱯᱨᱚᱰᱟᱠᱥᱚᱱ ᱠᱚ ᱩᱰᱩᱠᱚᱜ ᱠᱟᱱᱟ, ᱡᱩᱫᱤ ᱵᱤᱱ ᱯᱷᱚᱞᱳ ᱤᱫᱤᱭᱮᱫ ᱠᱷᱟᱱ ᱵᱤᱱ ᱵᱩᱡᱷᱟᱹᱣ ᱫᱟᱲᱮᱭᱟᱜ ᱠᱟᱱᱟ, ᱟᱵᱚᱣᱟᱜ ᱩᱭᱦᱟᱹᱨ ᱦᱚᱸ ᱱᱚᱝᱠᱟᱱᱟᱜ ᱜᱮ ᱢᱮᱱᱟᱜᱼᱟ᱾ ᱟᱫᱚ ᱚᱱᱟ ᱛᱟᱞᱟᱨᱮ ᱢᱤᱫᱴᱟᱝ ᱡᱤᱱᱤᱥ ᱟᱹᱰᱤ ᱥᱟᱹᱨᱤ ᱠᱟᱛᱷᱟ ᱠᱟᱱᱟ, ᱡᱮ ᱛᱟᱞᱟᱨᱮ ᱛᱟᱞᱟᱨᱮ ᱮᱱᱴᱟᱨᱴᱮᱱᱢᱮᱱᱴ ᱥᱮᱨᱮᱧ, ᱮᱱᱮᱡ ᱥᱮᱨᱮᱧ ᱦᱚᱸ ᱞᱟᱹᱠᱛᱤ ᱠᱟᱱᱟ᱾ ᱟᱨ ᱵᱟᱝᱠᱷᱟᱱ ᱟᱵᱚ ᱡᱷᱚᱛᱚ ᱦᱚᱲ ᱵᱟᱵᱚᱱ ᱧᱟᱢ ᱫᱟᱲᱮᱭᱟᱠᱚᱣᱟ᱾ ᱦᱮᱸ, ᱡᱷᱚᱛᱚ ᱦᱚᱲ ᱧᱟᱢ ᱞᱟᱹᱜᱤᱫ ᱛᱮ ᱮᱱᱴᱟᱨᱴᱮᱱᱢᱮᱱᱴ ᱥᱮᱨᱮᱧ ᱮᱢ ᱞᱮᱠᱷᱟᱱ ᱡᱷᱚᱛᱚ ᱦᱚᱲ ᱠᱚ ᱦᱤᱡᱩᱜᱼᱟ᱾ ᱚᱱᱟ ᱛᱟᱞᱟ ᱛᱟᱞᱟᱨᱮ ᱢᱤᱫ ᱵᱟᱨᱭᱟ ᱱᱚᱝᱠᱟᱱ ᱥᱮᱨᱮᱧ ᱠᱚᱵᱚᱱ ᱟᱲᱟᱜ ᱜᱮᱭᱟ᱾ ᱚᱱᱠᱟᱱ ᱥᱮᱨᱮᱧ ᱢᱟ ᱢᱮᱱᱟᱜ ᱜᱮᱭᱟ, ᱢᱮᱱᱟᱜ ᱜᱮᱭᱟ, ᱫᱟᱫᱟ ᱛᱤᱠᱤᱱᱟᱜ ᱪᱤᱨᱜᱟᱹᱞ ᱪᱤᱨᱜᱟᱹᱞᱚᱜ ᱢᱮ, ᱚᱱᱟ ᱢᱟ ᱪᱟᱞᱟᱣ ᱮᱱᱟ, ᱨᱤᱥᱮᱱᱴ ᱢᱮᱱᱟᱜᱼᱟ, ᱪᱟᱜ ᱫᱚ ᱟᱢᱮᱢ ᱵᱚᱛᱚᱨᱚᱜ ᱠᱟᱱ᱾ ᱚᱱᱟ ᱥᱮᱨᱮᱧ ᱵᱷᱤᱭᱩ ᱠᱚᱢ ᱜᱮᱭᱟ, ᱡᱟᱦᱟᱸᱭ ᱡᱩᱫᱤ ᱵᱟᱯᱮ ᱧᱮᱞ ᱠᱷᱟᱱ ᱢᱤᱫ ᱫᱷᱟᱣ ᱟᱸᱡᱚᱢᱟᱜ ᱛᱟᱵᱚᱱ ᱯᱮ ᱥᱮᱨᱮᱧ ᱨᱮᱦᱚᱸ, ᱡᱟᱦᱟᱸᱭ ᱠᱚ ᱵᱟᱯᱮ ᱟᱸᱡᱚᱢ ᱟᱠᱟᱫ ᱠᱷᱟᱱ ᱱᱚᱣᱟ ᱪᱮᱱᱮᱞ ᱨᱮᱜᱮ ᱢᱮᱱᱟᱜᱼᱟ᱾ ᱪᱟᱜ ᱫᱚ ᱟᱢᱮᱢ ᱵᱚᱛᱚᱨᱚᱜ ᱠᱟᱱ, ᱡᱟᱹᱱᱤᱡ ᱠᱷᱟᱱ ᱱᱚᱣᱟ ᱱᱤᱛᱚᱜ ᱟᱹᱰᱤ ᱡᱳᱨ, ᱢᱟᱱᱮ ᱱᱤᱛᱚᱜᱟᱜ ᱯᱚᱨᱤᱵᱮᱥ ᱯᱚᱨᱤᱥᱛᱷᱤᱛᱤ ᱞᱮᱠᱟᱛᱮ ᱟᱹᱰᱤ ᱞᱟᱹᱠᱛᱤᱭᱟᱱ ᱥᱮᱨᱮᱧ ᱞᱮᱠᱟᱧ ᱢᱚᱱᱮᱭᱟᱜ ᱠᱟᱱᱟ᱾ ᱮᱱᱦᱚᱸ ᱢᱤᱫ ᱫᱷᱟᱣ ᱟᱸᱡᱚᱢᱟᱜ ᱯᱮ᱾ ᱟᱨ ᱚᱱᱟ ᱥᱟᱶ ᱥᱟᱶᱛᱮ ᱟᱨᱦᱚᱸ ᱨᱤᱥᱮᱱᱴ ᱦᱚᱸ ᱩᱰᱩᱠ ᱟᱠᱟᱱᱟ, ᱡᱟᱦᱟᱸ ᱫᱚ ᱟᱵᱚ ᱵᱷᱟᱨᱚᱛ ᱠᱷᱚᱱᱟᱜ ᱤᱥᱨᱳ ᱠᱷᱚᱱᱟᱜ ᱢᱚᱝᱜᱚᱞ ᱨᱮ ᱠᱚ ᱵᱷᱮᱡᱟ ᱟᱠᱟᱫ, ᱡᱟᱹᱱᱤᱡ ᱠᱷᱟᱱ ᱞᱮᱱᱰ ᱠᱮᱜᱼᱟ ᱵᱟᱝ ᱚᱸᱰᱮ? ᱦᱚᱸ᱾ ᱚᱱᱟ ᱤᱫᱤ ᱠᱟᱛᱮ ᱨᱚᱠᱮᱴ ᱨᱮᱠᱚ ᱫᱮᱡᱚᱜᱼᱟ, ᱦᱮᱸ, ᱪᱟᱸᱫᱚ ᱠᱚ ᱥᱮᱴᱮᱨᱮᱜᱼᱟ, ᱚᱱᱟ ᱴᱚᱯᱤᱠ ᱠᱚ ᱨᱚᱲ ᱠᱟᱱᱟ᱾ ᱱᱤᱛ ᱦᱚᱸ ᱢᱮᱱᱟᱢ ᱟᱢ ᱫᱚ ᱦᱟᱺᱰᱤ ᱵᱷᱟᱹᱴᱤ ᱨᱮ, ᱵᱤᱴᱤ ᱟᱛᱮ ᱢᱤᱫᱴᱟᱝ ᱥᱮᱨᱮᱧ ᱢᱮᱱᱟᱜᱼᱟ᱾ ᱛᱚ ᱚᱱᱟ ᱥᱮᱨᱮᱧ ᱦᱚᱸ ᱚᱱᱟ ᱢᱮᱱᱟᱜᱼᱟ᱾ ᱥᱟᱱᱛᱟᱞᱤ ᱠᱤᱰᱥ ᱨᱮ᱾ ᱥᱟᱱᱛᱟᱞᱤ ᱠᱤᱰᱥ ᱨᱮ᱾ ᱥᱟᱱᱛᱟᱞᱤ ᱠᱤᱰᱥ ᱨᱮ ᱡᱟᱦᱟᱸᱭ ᱯᱮ ᱟᱸᱡᱚᱢ ᱠᱷᱟᱱ ᱱᱚᱣᱟ ᱥᱮᱨᱮᱧ ᱯᱮ ᱟᱸᱡᱚᱢ ᱫᱟᱲᱮᱭᱟᱜ ᱛᱟᱵᱚᱱᱟ, ᱱᱚᱣᱟ ᱢᱮᱱᱟᱜᱼᱟ᱾ ᱛᱚ ᱱᱚᱝᱠᱟᱱᱟᱜ ᱜᱮ ᱥᱳᱥᱟᱞ ᱥᱟᱞᱟᱜ ᱦᱩᱭᱩᱜ ᱠᱟᱱᱟ, ᱥᱟᱶᱛᱮ ᱟᱨᱦᱚᱸ ᱟᱭᱢᱟ ᱥᱮᱨᱮᱧ ᱢᱮᱱᱟᱜ ᱜᱮᱭᱟ ᱚᱱᱠᱟᱱᱟᱜ, ᱟᱹᱵᱤᱱ ᱚᱠᱟ ᱵᱤᱱ ᱢᱮᱱᱮᱫ ᱚᱱᱠᱟᱱᱟᱜ ᱵᱮᱱᱟᱣ ᱦᱚᱸ ᱦᱩᱭᱩᱜ ᱠᱟᱱ ᱜᱮᱭᱟ᱾ ᱟᱨ ᱟᱵᱚ ᱵᱚᱱ ᱠᱟᱹᱢᱤ ᱤᱫᱤ ᱜᱮᱭᱟ ᱱᱟᱦᱟᱜ, ᱚᱱᱟ ᱠᱚ ᱫᱤᱥᱟᱹ ᱢᱮᱱᱟᱜ ᱜᱮᱭᱟ, ᱠᱟᱹᱢᱤᱭᱟᱵᱚᱱ᱾ ᱟᱨ ᱟᱹᱰᱤ ᱱᱟᱯᱟᱭ ᱡᱚᱛᱚ ᱚᱱᱠᱟᱱᱟᱜ ᱡᱤᱱᱤᱥ ᱩᱭᱦᱟᱹᱨ ᱵᱤᱱ ᱫᱚᱦᱚ ᱠᱟᱜ ᱠᱷᱟᱹᱛᱤᱨ᱾ তোমার কোনো নিউ ফিল্ম বার করছো না কেন? ᱦᱮᱸ, ᱯᱟᱨᱚᱢᱮᱱᱟ ᱟᱢᱟᱨ ᱱᱤᱭᱩ ᱯᱷᱤᱞᱢ ᱛᱚ ᱮᱭ ᱡᱮ ᱟᱥᱪᱷᱮ, ᱠᱤ ᱢᱚᱞᱚᱝ ᱥᱤᱸᱫᱩᱨ᱾ ᱢᱚᱞᱚᱝ ᱥᱤᱸᱫᱩᱨ, ᱮᱴᱟ ᱱᱮᱠᱥᱴ ᱟᱥᱵᱮ᱾ ᱟᱪᱪᱷᱟ, ᱞᱚᱠᱷᱚᱱ ᱥᱤᱝᱨᱟᱹᱭ ᱫᱟ ᱱᱟᱣ ᱪᱮᱫ ᱠᱟᱱᱟ? How are you? Fine. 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 We are fine. ᱥᱤᱝᱨᱟᱹᱭ ᱫᱟ ᱰᱤᱜᱤᱨ ᱢᱟᱹᱭ ᱫᱚ ᱚᱠᱟᱭᱮᱱᱟ? ᱚᱲᱟᱜ ᱨᱮᱜᱮ ᱢᱮᱱᱟᱭᱟ᱾ ᱠᱟᱹᱴᱤᱡ ᱛᱟᱞᱟᱝ ᱚᱭᱮᱫᱟᱨ ᱠᱚ ᱪᱮᱧᱡᱽ ᱟᱠᱟᱱ ᱛᱮ ᱠᱟᱹᱴᱤᱡ ᱦᱚᱲᱢᱚ ᱠᱟᱹᱴᱤᱡ ᱵᱟᱹᱲᱤᱡ ᱟᱠᱟᱱᱟ, ᱨᱩᱣᱟᱹ ᱦᱟᱹᱥᱩ ᱧᱚᱜᱚᱜ ᱠᱟᱱᱟ, ᱢᱮᱱᱟᱭᱟ᱾ ᱟᱫᱚ ᱚᱱᱟ ᱛᱮᱜᱮ, ᱵᱟᱝᱠᱷᱟᱱ ᱦᱚᱭᱛᱳ ᱥᱟᱢᱟᱝ ᱠᱚᱜ ᱜᱮᱭᱟ, ᱨᱮᱥᱴ ᱨᱮ ᱢᱮᱱᱟᱭᱟ᱾ ᱥᱟᱱᱛᱟᱞᱤ ᱰᱟᱵᱤᱝ ᱯᱷᱤᱞᱢ ᱠᱚ ᱟᱨᱦᱚᱸ ᱪᱟᱜ ᱵᱟᱹᱵᱤᱱ ᱵᱮᱱᱟᱣ ᱮᱫᱟ? ᱚᱠᱚᱭ ᱠᱟᱱᱟ? ᱢᱟᱭ ᱥᱴᱳᱨᱤ, ᱥᱟᱱᱛᱟᱞᱤ ᱰᱟᱵᱤᱝ ᱯᱷᱤᱞᱢ᱾ ᱰᱟᱵᱤᱝ ᱯᱷᱤᱞᱢ ᱛᱮ ᱵᱟᱹᱭ ᱵᱟᱹᱭ ᱛᱮ ᱤᱧ ᱥᱩᱫᱷᱩ ᱰᱟᱵᱤᱝ ᱦᱚᱲ ᱠᱚ ᱫᱳᱥᱤᱧ ᱠᱟᱱᱟ᱾ ᱠᱟᱹᱴᱤᱡ ᱟᱵᱚᱣᱟᱜ ᱫᱚ ᱛᱤᱥ ᱵᱚᱱ ᱧᱮᱞᱟ ᱛᱟᱦᱞᱮ? ᱟᱵᱚᱣᱟᱜ ᱛᱤᱥ ᱵᱚᱱ ᱧᱮᱞᱟ? ᱛᱤᱥ ᱵᱚᱱ ᱧᱮᱞᱟ? ᱦᱚᱲ ᱠᱚ ᱞᱟᱹᱭᱟ, "ᱟᱢ ᱫᱚ ᱥᱩᱫᱷᱩ ᱤᱭᱟᱹ ᱠᱟᱱᱟᱢ, ᱰᱩᱵᱞᱤᱝ ᱯᱟᱹᱴᱤ ᱠᱟᱱᱟᱢ", ᱚᱱᱠᱟ ᱠᱚ ᱢᱤᱛᱟᱹᱧ ᱠᱟᱱᱟ᱾ ᱵᱟᱝᱟ, ᱵᱟᱝᱟ, ᱟᱫᱚ ᱟᱵᱚᱣᱟᱜ ᱥᱟᱨᱦᱟᱣ ᱯᱮ, ᱟᱵᱚᱣᱟᱜ ᱧᱮᱞ ᱯᱮ᱾ ᱵᱟᱝ, ᱛᱚᱵᱮ ᱦᱳᱭ, ᱚᱱᱟ ᱦᱚᱸ ᱵᱷᱟᱹᱜᱤ ᱠᱟᱛᱷᱟ ᱜᱮ, ᱚᱱᱟ ᱥᱮᱫ ᱛᱮ ᱟᱵᱚ ᱮᱠᱥᱯᱤᱨᱤᱭᱮᱱᱥ ᱦᱚᱸᱵᱚᱱ ᱧᱟᱢ ᱞᱮᱜᱼᱟ, ᱚᱱᱟ ᱱᱟᱯᱟᱭ ᱠᱟᱛᱷᱟ, ᱚᱱᱠᱟᱱᱟᱜ ᱵᱚᱱ ᱵᱮᱱᱟᱣ ᱫᱟᱲᱮᱭᱟᱜ ᱠᱟᱱᱟ᱾ ᱛᱚ ᱚᱱᱟ ᱢᱤᱫ ᱚᱠᱛᱚ ᱦᱩᱭ ᱞᱮᱱᱟ, ᱟᱫᱚ ᱚᱱᱟ ᱫᱤᱱ ᱦᱩᱭᱩᱜᱼᱟ ᱱᱚᱝᱠᱟ ᱦᱚᱸ ᱵᱟᱝ ᱠᱟᱱᱟ᱾ ᱱᱤᱛᱚᱜ ᱟᱵᱚᱣᱟᱜ ᱪᱮᱛᱟᱱ ᱨᱮᱦᱚᱸ ᱵᱚᱱ ᱠᱟᱹᱢᱤᱭᱟ, ᱟᱵᱚᱣᱟᱜ ᱪᱮᱛᱟᱱ ᱨᱮᱦᱚᱸ᱾ ᱟᱨ ᱱᱚᱝᱠᱟ ᱦᱚᱸ ᱫᱤᱱ ᱦᱤᱡᱩᱜᱼᱟ ᱡᱮ ᱟᱵᱚᱣᱟᱜ ᱯᱷᱤᱞᱢ ᱰᱟᱵᱤᱝ ᱠᱟᱛᱮ ᱦᱚᱲ ᱠᱚ ᱧᱮᱞ ᱢᱟ᱾ ᱧᱮᱞ ᱢᱟ᱾ ᱦᱳᱭ, ᱦᱚᱲᱟᱜ ᱰᱟᱵᱤᱝ ᱠᱟᱛᱮ ᱢᱟ ᱟᱹᱰᱤ ᱜᱟᱱ ᱵᱚᱱ ᱧᱮᱞ ᱦᱚᱪᱚ ᱠᱮᱫ ᱠᱚᱣᱟ᱾ ᱢᱟᱱᱮ ᱟᱵᱚᱣᱟᱜ ᱯᱷᱤᱞᱢ ᱱᱚᱝᱠᱟ ᱵᱮᱱᱟᱜ ᱢᱟ ᱡᱮ ᱟᱵᱚᱣᱟᱜ ᱯᱷᱤᱞᱢ ᱮᱴᱟᱜ ᱞᱮᱝᱜᱩᱭᱮᱡᱽ ᱛᱮ ᱰᱟᱵ ᱠᱟᱛᱮ ᱦᱚᱲ ᱠᱚ ᱧᱮᱞ ᱢᱟ ᱟᱨ ᱠᱚ ᱥᱟᱨᱦᱟᱣᱟᱜ ᱢᱟ᱾ ᱪᱮᱫ ᱠᱟᱱᱟ, ᱢᱚᱞᱚᱝ ᱥᱤᱸᱫᱩᱨ ᱛᱤᱥ ᱨᱤᱞᱤᱡᱚᱜ ᱠᱟᱱᱟ? ᱟᱨ ᱢᱤᱫ ᱫᱷᱟᱣ ᱫᱚᱞᱤᱧ ᱞᱟᱹᱭ ᱠᱟᱜᱼᱟ, ᱱᱟᱜ ᱰᱮᱴ ᱫᱚ ᱵᱟᱝ ᱮᱱᱟᱣᱩᱱᱥ ᱠᱟᱱᱟ, ᱠᱚᱢᱯᱞᱤᱴ ᱞᱮᱱᱠᱷᱟᱱ ᱢᱚᱴᱟᱢᱩᱴᱤ ᱠᱷᱚᱵᱚᱨ ᱫᱚᱯᱮ ᱧᱟᱢ ᱜᱮᱭᱟ᱾ ᱟᱪᱪᱷᱟ, ᱱᱟᱦᱟᱜ ᱢᱚᱞᱚᱝ ᱥᱤᱸᱫᱩᱨ ᱵᱤᱥᱚᱭ ᱨᱮ ᱱᱟᱥᱮᱱᱟᱜ ᱟᱨ ᱠᱟᱹᱴᱤᱡ ᱵᱟᱹᱲᱛᱤ ᱱᱟᱦᱟᱜ, ᱡᱮᱢᱚᱱ ᱢᱚᱞᱚᱝ ᱥᱤᱸᱫᱩᱨ ᱫᱚ ᱟᱹᱰᱤ ᱢᱟᱞᱴᱤ ᱥᱴᱟᱨ ᱯᱷᱤᱞᱢ ᱠᱟᱱᱟ᱾ ᱟᱪᱪᱷᱟ, ᱢᱚᱞᱚᱝ ᱥᱤᱸᱫᱩᱨ ᱨᱮ ᱟᱵᱚ ᱥᱩᱯᱟᱨ ᱥᱴᱟᱨ ᱯᱨᱮᱢ ᱫᱟ ᱢᱮᱱᱟᱭᱟ, ᱯᱨᱮᱢ ᱢᱟᱨᱰᱤ, ᱥᱚᱢᱨᱟ ᱥᱚᱨᱮᱱ, ᱜᱚᱝᱜᱟ ᱨᱟᱱᱤ ᱛᱷᱟᱯᱟ, ᱨᱟᱡᱩ ᱨᱟᱡᱽ, ᱥᱚᱱᱤ ᱢᱩᱨᱢᱩ, ᱵᱤᱨ ᱵᱟᱦᱟ ᱦᱟᱸᱥᱫᱟ᱾ ᱟᱹᱰᱤ ᱜᱟᱱ ᱵᱮᱱᱟᱨ ᱟᱨᱠᱤ᱾ ᱟᱹᱰᱤ ᱜᱟᱱ ᱵᱮᱱᱟᱨ᱾ ᱢᱟᱱᱮ ᱡᱚᱛᱚ ᱜᱮ ᱢᱟᱱᱮ ᱪᱤᱱᱦᱟᱹᱣ ᱟᱠᱟᱱ ᱟᱨᱴᱤᱥᱴ ᱜᱮ᱾ ᱢᱟᱱᱮ ᱢᱮᱱ ᱜᱟᱱᱚᱜᱼᱟ ᱢᱤᱫᱴᱟᱝ ᱡᱮ ᱟᱹᱰᱤ ᱱᱤᱛ ᱦᱟᱹᱵᱤᱡ ᱛᱮ ᱱᱚᱣᱟ ᱥᱟᱱᱛᱟᱞᱤ ᱨᱮᱱᱟᱜ ᱢᱟᱞᱴᱤ ᱥᱴᱟᱨ ᱯᱷᱤᱞᱢ, ᱢᱟᱞᱴᱤ ᱥᱴᱟᱨ ᱯᱷᱤᱞᱢ ᱠᱟᱱᱟ᱾ ᱡᱟᱠ, ᱚᱱᱟ ᱢᱤᱫᱴᱟᱝ ᱵᱷᱟᱹᱜᱤ ᱯᱚᱭᱮᱱᱴ ᱠᱟᱱᱟ᱾ ᱡᱟᱦᱟᱸᱭ ᱠᱚᱨᱮᱱ ᱯᱷᱮᱱ ᱢᱮᱱᱟᱜ ᱠᱚᱣᱟ, ᱥᱯᱮᱥᱟᱞᱤ ᱡᱟᱦᱟᱸᱭ ᱡᱟᱦᱟᱸᱭ ᱠᱚ ᱠᱩᱥᱤᱭᱟᱠᱚᱣᱟ, ᱦᱚᱭᱛᱳ ᱦᱟᱹᱱᱤ ᱱᱟᱹᱭ ᱠᱩᱥᱤ, ᱡᱷᱚᱛᱚ ᱦᱚᱲ ᱜᱮ ᱦᱟᱸᱜ ᱱᱚᱰᱮ, ᱡᱷᱚᱛᱚ ᱞᱮᱠᱟᱱ ᱠᱩᱥᱤ ᱦᱚᱲ ᱜᱮ ᱱᱚᱰᱮ ᱫᱚ ᱱᱚᱰᱮ ᱢᱮᱱᱟᱜ ᱠᱚᱣᱟ᱾ ᱢᱮᱱᱟᱜ ᱠᱚᱣᱟ᱾ ᱟᱫᱚ ᱡᱟᱹᱱᱤᱡ ᱠᱷᱟᱱ ᱫᱮᱠᱷᱤ ᱛᱤᱱᱟᱹᱜ ᱟᱯᱮ ᱠᱚᱴᱷᱮᱱ ᱞᱮ ᱥᱮᱴᱮᱨ ᱫᱟᱲᱮᱭᱟᱜ ᱠᱟᱱᱟ, ᱢᱟᱱᱮ ᱱᱚᱣᱟ ᱯᱷᱤᱞᱢ ᱠᱚ ᱚᱠᱟ ᱠᱚᱨᱮ ᱥᱳᱜ ᱠᱟᱱᱟ ᱱᱟᱦᱟᱜ, ᱪᱮᱫ ᱞᱮᱠᱟ ᱪᱤᱠᱟᱹᱜ ᱠᱟᱱᱟ᱾ ᱟᱹᱰᱤ ᱜᱟᱱ ᱮᱱᱴᱟᱨᱴᱮᱱᱢᱮᱱᱴ ᱯᱮ ᱧᱟᱢᱟ, ᱚᱱᱟ ᱥᱟᱶᱛᱮ ᱟᱹᱰᱤ ᱜᱟᱱ ᱥᱮᱪᱮᱫᱚᱜ ᱡᱤᱱᱤᱥ ᱢᱮᱱᱟᱜᱼᱟ, ᱟᱵᱚᱣᱟᱜ ᱥᱟᱶᱛᱟ ᱥᱟᱞᱟᱜ ᱡᱩᱲᱟᱹᱣ ᱟᱠᱟᱱ ᱟᱹᱰᱤ ᱜᱟᱱ ᱡᱤᱱᱤᱥ ᱧᱮᱞ ᱧᱟᱢᱚᱜᱼᱟ᱾ ᱨᱟᱹᱥᱠᱟᱹ ᱥᱟᱶ ᱥᱟᱶᱛᱮ ᱟᱹᱰᱤ ᱜᱟᱱ ᱥᱮᱪᱮᱫ ᱦᱚᱸ ᱧᱟᱢᱚᱜᱼᱟ᱾ ᱫᱟᱫᱟ, ᱛᱤᱱᱟᱹᱜ ᱫᱤᱱ ᱞᱟᱜᱟᱜᱼᱟ? ᱟᱪᱪᱷᱟ, ᱢᱚᱞᱚᱝ ᱥᱤᱸᱫᱩᱨ, ᱚᱱᱟ ᱢᱟ ᱥᱮᱢ ᱠᱚᱥᱪᱮᱱ ᱠᱟᱱᱟ᱾ ᱴᱷᱤᱠ ᱜᱮᱭᱟ᱾ ᱛᱮᱦᱮᱧ ᱟᱹᱵᱤᱱ ᱟᱹᱰᱤ ᱪᱮᱫ? ᱦᱟᱭᱞᱟᱭᱤᱴ ᱥᱮᱨᱮᱧ ᱩᱫᱩᱜ ᱱᱟᱯᱟᱭ ᱟᱠᱟᱱᱟ, ᱪᱮᱫ? ᱟᱫᱚ ᱱᱟᱯᱟᱭ ᱟᱠᱟᱱᱟ, ᱢᱟᱱᱮ ᱟᱹᱰᱤ ᱱᱟᱯᱟᱭ ᱟᱠᱟᱱᱟ ᱥᱮ ᱪᱮᱫ? ᱟᱹᱰᱤ ᱦᱟᱭᱞᱟᱭᱤᱴ ᱥᱮᱨᱮᱧ ᱩᱰᱩᱠ ᱠᱟᱜᱼᱟ᱾ ᱦᱳᱭ, ᱚᱱᱟ ᱢᱟᱲᱟᱝ ᱴᱚᱯᱤᱠ ᱮ ᱞᱟᱹᱭᱮᱜᱼᱟ᱾ ᱦᱚᱸ, ᱢᱟᱱᱮ ᱱᱟᱦᱟᱜ ᱯᱨᱮᱢ ᱨᱳᱜᱤ ᱵᱤᱥᱚᱭ᱾ ᱦᱳᱭ, ᱯᱨᱮᱢ ᱨᱳᱜᱤ, ᱱᱚᱣᱟ ᱯᱨᱮᱢ ᱨᱳᱜᱤ ᱤᱫᱤ ᱠᱟᱛᱮ ᱫᱚ ᱮᱛᱚᱦᱚᱵ ᱠᱚᱥᱮᱱ ᱞᱤᱧ ᱜᱟᱞᱚᱪ ᱠᱮᱜᱼᱟ, ᱜᱟᱞᱢᱟᱨᱟᱣ ᱠᱮᱜᱼᱟ ᱞᱤᱧ᱾ ᱛᱚ ᱚᱱᱟᱜᱮ ᱡᱟᱦᱟᱸᱭ ᱠᱚ ᱵᱟᱯᱮ ᱧᱮᱞᱮᱫ ᱠᱷᱟᱱ ᱧᱮᱞ ᱛᱟᱵᱚᱱ ᱯᱮ᱾ ᱚᱱᱟ ᱢᱟ ᱢᱟᱲᱟᱝ ᱨᱮᱞᱤᱧ ᱜᱟᱞᱢᱟᱨᱟᱣ ᱠᱮᱜᱼᱟ᱾ ᱱᱚᱣᱟ ᱯᱳᱥᱴ ᱦᱟᱸᱜ, ᱱᱚᱣᱟ ᱞᱟᱭᱤᱵᱷ ᱠᱚᱢᱯᱞᱤᱴ ᱞᱮᱱᱠᱷᱟᱱ ᱫᱚᱥᱨᱟ ᱯᱞᱮ ᱠᱟᱛᱮ ᱧᱮᱞ ᱵᱤᱱ ᱦᱟᱸᱜ, ᱢᱚᱴᱟᱢᱩᱴᱤ ᱪᱮᱫ ᱞᱮᱠᱟ ᱯᱨᱮᱢ ᱨᱳᱜᱤ ᱪᱮᱫ ᱞᱮᱠᱟ ᱵᱮᱱᱟᱣ ᱢᱮᱠᱤᱝ ᱦᱩᱭ ᱠᱟᱱᱟ, ᱪᱮᱫ ᱠᱚ ᱚᱠᱟ ᱠᱚᱨᱮ ᱦᱚᱨᱚᱵᱚᱨᱚ ᱦᱩᱭ ᱠᱟᱱᱟ ᱥᱮ ᱪᱮᱫ ᱞᱮᱠᱟ ᱚᱠᱟᱨᱮ ᱥᱚᱴ ᱦᱩᱭ ᱠᱟᱱᱟ, ᱚᱱᱟ ᱠᱚ᱾ ᱵᱟᱭ ᱜᱟᱱ ᱠᱟᱱᱟ᱾ ᱟᱪᱪᱷᱟ, ᱚᱱᱟ ᱫᱚ ᱢᱤᱫᱴᱤᱡ ᱴᱟᱭᱴᱮᱞ ᱤᱫᱤ ᱠᱟᱛᱮ ᱱᱟᱦᱟᱜ ᱠᱤᱪᱷᱩ ᱜᱟᱱ ᱦᱚᱲ ᱠᱚ ᱢᱮᱱᱮᱫ ᱛᱟᱦᱮᱱ ᱯᱨᱮᱢ ᱨᱳᱜᱤ, ᱟᱫᱚ ᱱᱚᱣᱟ ᱫᱚ ᱢᱟᱱᱮ ᱠᱟᱹᱴᱤᱡ ᱵᱷᱮᱜᱟᱨ ᱜᱮ ᱵᱩᱡᱷᱟᱹᱜ ᱠᱟᱱᱟ, ᱪᱮᱫ ᱞᱮᱝᱜᱩᱭᱮᱡᱽ ᱠᱟᱱᱟ? ᱦᱮᱸ, ᱯᱟᱞᱮ᱾ ᱟᱫᱚ ᱡᱩᱫᱤ ᱯᱨᱮᱢ ᱨᱳᱜᱤ ᱛᱮ ᱵᱷᱮᱜᱟᱨ ᱵᱩᱡᱷᱟᱹᱜ ᱠᱟᱱᱟ, ᱯᱨᱮᱢ ᱨᱩᱜᱤ, ᱦᱮᱸ, ᱨᱩᱜᱤ᱾ ᱨᱩᱜᱤ, ᱢᱟᱱᱮ ᱚᱱᱟ ᱟᱵᱚᱣᱟᱜ ᱪᱤᱠᱤ ᱛᱮ ᱡᱩᱫᱤ ᱚᱞᱚᱜᱚᱜᱼᱟ, ᱮᱱᱠᱷᱟᱱ ᱫᱚ ᱠᱟᱹᱴᱤᱡ ᱚᱸᱰᱮ ᱜᱟᱹᱦᱞᱟᱹ ᱢᱮᱥᱟᱜᱼᱟ᱾ ᱦᱮᱸ, ᱵᱟᱝ, ᱦᱮᱸ, ᱦᱳᱭ᱾ ᱦᱮᱸ? ᱨᱩᱜᱤ᱾ ᱨᱩᱜᱤ᱾ ᱟᱪᱪᱷᱟ, ᱚᱱᱠᱟ ᱠᱟᱱᱟ᱾ ᱡᱚᱦᱟᱨ᱾ ᱚᱠᱚᱭ ᱞᱟᱹᱭᱮᱫᱼᱟ ᱩᱱᱤ ᱫᱚ? ᱱᱟᱭᱚᱠ ᱫᱚ ᱚᱠᱚᱭ? ᱚᱠᱟ ᱨᱤᱱᱤᱡ ᱱᱟᱭᱚᱠ? ᱚᱱᱟ ᱤᱭᱟᱹ ᱨᱮᱱᱟᱜ ᱪᱮᱫ ᱠᱟᱱᱟ, ᱪᱮᱫ ᱠᱟᱱᱟ? ᱥᱳᱢᱮᱱ ᱚ᱾ ᱟᱪᱪᱷᱟ, ᱟᱪᱪᱷᱟ, ᱚᱠᱟ ᱱᱟᱭᱚᱠ ᱫᱚ ᱚᱠᱚᱭ? ᱱᱚᱣᱟ ᱫᱚ ᱤᱭᱟᱹ, ᱢᱚᱞᱚᱝ ᱥᱤᱸᱫᱩᱨ ᱨᱮᱱ ᱫᱚ ᱟᱹᱰᱤ ᱩᱥᱛᱟᱹᱭ ᱢᱮᱱᱟᱜ ᱠᱚᱣᱟ ᱱᱟᱦᱟᱜ᱾ ᱚᱱᱟ ᱟᱹᱰᱤ ᱜᱟᱱ ᱱᱟᱭᱚᱠ ᱢᱮᱱᱟᱜ ᱵᱷᱤᱛᱤᱨ ᱨᱮ ᱞᱚᱠᱠᱷᱚᱱ ᱵᱟᱹᱵᱩ ᱦᱚᱸ ᱢᱮᱱᱟᱭᱟ᱾ ᱟᱨ ᱚᱱᱟ ᱪᱟᱞᱟᱣᱮᱱᱟ᱾ ᱟᱨ ᱱᱚᱜᱼᱚᱭ ᱚᱠᱟ ᱮᱞᱵᱟᱢ ᱪᱟᱞᱟᱜ ᱠᱟᱱᱟ, ᱚᱱᱟ ᱨᱮᱢᱟ ᱟᱡ ᱜᱮ ᱱᱟᱭᱚᱠ ᱥᱯᱮᱥᱟᱞᱤ᱾ ᱦᱩᱭ ᱫᱟᱲᱮᱭᱟᱜᱼᱟ, ᱱᱟᱭᱤᱠᱟ, ᱱᱟᱭᱤᱠᱟ᱾ ᱱᱟᱭᱤᱠᱟ ᱞᱟᱹᱭᱟ ᱠᱤ? ᱢᱚᱞᱚᱝ ᱥᱤᱸᱫᱩᱨ ᱪᱮᱫ ᱠᱟᱱᱟ? ᱴᱨᱮᱞᱟᱨ ᱠᱚᱵᱚ ᱪᱮᱫ ᱠᱟᱱᱟ? ᱟᱪᱪᱷᱟ, ᱵᱟᱹᱧ ᱵᱩᱡᱷᱟᱹᱣ ᱞᱮᱜᱼᱟ᱾ ᱟᱪᱪᱷᱟ, ᱴᱷᱤᱠ ᱜᱮᱭᱟ᱾ ᱢᱟᱨᱟᱝ ᱧᱚᱜ ᱪᱮᱫ ᱚᱞ ᱟᱠᱟᱫ ᱟᱢ ᱯᱟᱲᱦᱟᱣ ᱛᱟᱞᱟᱝ ᱢᱮ᱾ ᱪᱮᱫ ᱮ ᱚᱞ ᱟᱠᱟᱫᱼᱟ? ᱛᱟᱺᱜᱤ ᱨᱮᱜᱮ᱾ ᱤᱧ ᱦᱚᱸ ᱥᱟᱱᱛᱷᱟᱞᱤ ᱛᱟᱺᱜᱤ᱾ ᱮᱰᱩᱠᱮᱥᱚᱱᱟᱞ ᱵᱷᱤᱰᱤᱭᱳ ᱥᱟᱱᱛᱟᱞᱤ ᱛᱟᱺᱜᱤ ᱨᱮ ᱵᱮᱱᱟᱣ ᱟᱠᱟᱫᱟ᱾ ᱥᱟᱡᱮᱥᱚᱱ, ᱤᱢᱮᱡᱤᱱ ᱵᱤᱱ ᱞᱟᱦᱟ ᱥᱮᱫ ᱪᱟᱞᱟᱣ ᱞᱟᱦᱟ ᱥᱮᱫ ᱪᱟᱞᱟᱣ ᱨᱮᱱᱟᱜ ᱟᱨ ᱡᱮᱢᱚᱱ ᱠᱚᱱᱯᱷᱤᱰᱮᱱᱥ ᱵᱟᱝ ᱠᱚᱢᱚᱜ ᱢᱟ᱾ ᱚᱠᱟ ᱨᱮᱱᱟᱜ ᱱᱚᱣᱟ ᱠᱟᱛᱷᱟ ᱫᱚ? ᱚ, ᱤᱧᱟᱹᱜ ᱠᱟᱛᱷᱟ ᱢᱮᱱᱮᱫ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱚᱝᱠᱟ ᱜᱮ ᱟᱯᱮᱭᱟᱜ ᱥᱟᱨᱦᱟᱣ, ᱟᱯᱮᱭᱟᱜ ᱜᱚᱲᱚ ᱥᱚᱯᱚᱦᱚᱫ ᱞᱮ ᱧᱟᱢ ᱞᱮᱠᱷᱟᱱ ᱟᱞᱮ ᱱᱚᱰᱮ ᱟᱹᱰᱤ ᱥᱟᱦᱚᱥ ᱞᱮ ᱵᱩᱡᱷᱟᱹᱣᱟ, ᱫᱤᱞ ᱫᱟᱲᱮ ᱞᱮ ᱠᱩᱲᱟᱹᱣᱟ, ᱫᱤᱞ ᱫᱟᱲᱮ ᱞᱮ ᱠᱩᱲᱟᱹᱣᱟ ᱡᱮ ᱟᱯᱮ ᱠᱚᱣᱟᱜ ᱡᱟᱦᱟᱸ ᱠᱚᱢᱮᱱᱴ, ᱟᱯᱮ ᱠᱚᱢᱮᱱᱴ ᱨᱮ ᱡᱮ ᱱᱚᱜᱼᱚᱭ ᱥᱟᱨᱦᱟᱣ ᱯᱮ ᱮᱢᱟ, ᱚᱱᱟ ᱛᱟᱞᱟ ᱛᱮᱜᱮ ᱟᱞᱮ ᱦᱚᱸ ᱵᱷᱤᱛᱤᱨ ᱠᱷᱚᱱᱟᱜ ᱮᱱᱟᱨᱡᱤ ᱞᱮ ᱧᱟᱢ ᱛᱮᱞᱮ ᱠᱟᱹᱢᱤ ᱫᱟᱲᱮᱭᱟᱜᱼᱟ᱾ ᱟᱨ ᱡᱩᱫᱤ ᱚᱱᱟ ᱵᱟᱝ ᱛᱟᱦᱮᱱᱟ ᱥᱮ ᱵᱟᱯᱮ ᱢᱮᱱᱟ, ᱵᱷᱟᱹᱜᱤ ᱥᱚᱢᱚᱭ ᱠᱷᱟᱱ ᱵᱷᱟᱹᱜᱤ ᱢᱮᱱ ᱛᱟᱵᱚᱱ ᱯᱮ, ᱵᱟᱹᱲᱤᱡ ᱥᱚᱢᱚᱭ ᱦᱚᱸ ᱞᱟᱹᱭ ᱛᱟᱵᱚᱱ ᱯᱮ, ᱱᱚᱣᱟ ᱠᱚ ᱵᱟᱭ ᱡᱩᱛᱩᱜ ᱠᱟᱱᱟ᱾ ᱛᱟᱦᱞᱮ ᱚᱱᱠᱟ ᱦᱤᱥᱟᱹᱵ ᱛᱮ ᱟᱵᱚ ᱵᱚᱱ ᱵᱟᱹᱭ ᱵᱟᱹᱭ ᱛᱮᱵᱚᱱ ᱥᱩᱫᱷᱟᱹᱨ ᱨᱮᱭᱟᱜ ᱵᱚᱱ ᱪᱮᱥᱴᱟᱭᱟ᱾ ᱢᱟᱹᱱᱢᱤ ᱫᱚ ᱤᱱᱠᱟᱹ ᱛᱮᱜᱮ ᱵᱚᱱ ᱪᱮᱫ ᱤᱫᱤᱭᱟ᱾ ᱱᱚᱣᱟ ᱦᱩᱭᱱᱟ᱾ ᱟᱪᱪᱷᱟ, ᱛᱚ ᱠᱟᱛᱷᱟ ᱢᱟ ᱨᱚᱯᱚᱲ ᱞᱮᱠᱷᱟᱱ ᱢᱟ ᱟᱹᱰᱤ ᱜᱷᱟᱹᱲᱤᱡ ᱨᱚᱯᱚᱲ ᱥᱟᱱᱟ᱾ ᱪᱮᱫ ᱚᱱᱟ ᱚᱞ ᱠᱟᱜ ᱠᱟᱱᱟ ᱞᱟᱥᱴ ᱨᱮ, ᱫᱚᱠᱠᱷᱤᱱ ᱫᱤᱱᱟᱡᱽᱯᱩᱨ ᱨᱮ ᱟᱯᱮᱭᱟᱜ ᱥᱤᱱᱮᱢᱟ ᱚᱠᱟ ᱞᱮᱠᱟ ᱨᱮᱞᱮ ᱟᱹᱜᱩ ᱠᱮᱭᱟ? ᱟᱪᱪᱷᱟ, ᱟᱪᱪᱷᱟ, ᱵᱷᱟᱹᱜᱤ ᱠᱟᱛᱷᱟ ᱠᱟᱱᱟ, ᱟᱹᱰᱤ ᱠᱚᱥᱪᱮᱱ ᱵᱤᱱ ᱫᱚᱦᱚ ᱠᱟᱜᱼᱟ᱾ ᱛᱚ ᱟᱯᱮ ᱱᱚᱣᱟ ᱠᱚᱥᱪᱮᱱ ᱵᱤᱱ ᱫᱚᱦᱚ ᱠᱟᱜᱼᱟ, ᱫᱚᱠᱠᱷᱤᱱ ᱫᱤᱱᱟᱡᱽᱯᱩᱨ ᱪᱮᱫ ᱞᱮᱠᱟ ᱨᱮ ᱤᱫᱤ ᱦᱩᱭᱩᱜᱼᱟ, ᱚᱱᱟ ᱞᱟᱹᱜᱤᱫ ᱛᱮᱦᱚᱸ ᱯᱟᱞᱮᱱ ᱦᱟᱸᱜ ᱟᱵᱚᱨᱮᱱ ᱢᱟᱨᱠᱮᱴᱤᱝ ᱦᱚᱲ ᱵᱚᱱ ᱪᱮᱥᱴᱟ ᱦᱚᱪᱚ ᱠᱚᱣᱟ᱾ ᱤᱭᱟᱹ ᱦᱚᱪᱚ ᱠᱚᱣᱟ ᱡᱮ ᱫᱚᱠᱠᱷᱤᱱ ᱫᱤᱱᱟᱡᱽᱯᱩᱨ ᱞᱟᱹᱜᱤᱫ ᱛᱮ ᱥᱯᱮᱥᱟᱞᱤ ᱥᱮᱴᱮᱨ ᱦᱚᱪᱚ ᱠᱚᱣᱟ᱾ ᱟᱪᱪᱷᱟ, ᱛᱚ ᱚᱠᱛᱚ ᱪᱟᱞᱟᱣ ᱤᱫᱤᱜ ᱠᱟᱱᱟ, 30 ᱢᱤᱱᱤᱴ ᱞᱮᱠᱟ ᱦᱩᱭᱱᱟ᱾ ᱟᱫᱚ ᱵᱟᱹᱭ ᱵᱟᱹᱭ ᱛᱮᱵᱚᱱ ᱢᱩᱪᱟᱹᱫ ᱥᱮᱱ ᱵᱚᱱ ᱟᱹᱜᱩᱭᱟ᱾ ᱟᱨ ᱚᱱᱠᱟᱜᱮ ᱟᱨᱦᱚᱸ ᱠᱟᱹᱢᱤ ᱠᱚ ᱦᱚᱨᱟ ᱠᱚᱦᱚᱸ ᱛᱟᱦᱮᱱ ᱛᱟᱵᱚᱱᱟ, ᱥᱮ ᱟᱯᱮᱭᱟᱜ ᱦᱚᱸ ᱠᱟᱹᱢᱤ ᱦᱚᱨᱟ ᱠᱚ ᱢᱮᱱᱟᱜ ᱜᱮᱭᱟ᱾ ᱟᱨ ᱟᱹᱞᱤᱧ ᱦᱚᱸ ᱠᱟᱹᱢᱤ ᱛᱟᱞᱟ ᱠᱷᱚᱱ ᱜᱮ ᱥᱚᱢᱚᱭ ᱞᱤᱧ ᱚᱰᱚᱠ ᱟᱠᱟᱫᱼᱟ᱾ ᱛᱚ ᱴᱷᱤᱠ ᱜᱮᱭᱟ, ᱱᱚᱝᱠᱟ ᱜᱮ ᱢᱟᱡᱷᱮ ᱢᱟᱡᱷᱮ ᱞᱟᱭᱤᱵᱷ ᱠᱚᱞᱮ ᱦᱤᱡᱩᱜᱼᱟ, ᱚᱱᱠᱟ ᱜᱮ ᱟᱯᱮ ᱛᱟᱦᱮᱱ ᱯᱮ, ᱥᱟᱶᱨᱮ ᱛᱟᱦᱮᱱ ᱛᱟᱵᱚᱱ ᱯᱮ᱾ ᱛᱚ ᱢᱩᱪᱟᱹᱫ ᱨᱮ ᱱᱚᱣᱟ ᱜᱮᱞᱤᱧ ᱢᱮᱱᱟ, ᱱᱟᱯᱟᱭ ᱛᱟᱦᱮᱱ ᱯᱮ᱾ ᱫᱟᱜ ᱜᱮ ᱡᱟᱹᱲᱤᱭᱮᱜᱼᱟᱭ, ᱜᱤᱫᱽᱨᱟᱹ ᱯᱤᱫᱽᱨᱟᱹ ᱠᱚ ᱫᱟᱜ ᱠᱚᱨᱮ ᱟᱞᱚᱵᱚᱱ ᱞᱚᱦᱚᱫ ᱦᱚᱪᱚ ᱠᱚᱢᱟ, ᱡᱟᱛᱮ ᱨᱩᱣᱟᱹ ᱦᱟᱹᱥᱩ ᱠᱚ ᱟᱞᱚ ᱡᱚᱴᱟᱣ ᱠᱚᱢᱟ᱾ ᱪᱟᱥᱵᱟᱥ ᱠᱚ ᱵᱷᱟᱜᱮ ᱦᱩᱭᱩᱜ ᱢᱟ, ᱵᱮᱥ ᱦᱩᱭᱩᱜ ᱛᱟᱵᱚᱱ ᱢᱟ᱾ ᱥᱟᱶᱟᱭ ᱟᱵᱚᱱ ᱢᱟᱭ᱾ ᱦᱳᱭ, ᱦᱳᱭ᱾ ᱟᱨ ᱵᱮᱥ ᱛᱟᱦᱮᱱ ᱛᱟᱵᱚᱱ ᱯᱮ᱾ ᱡᱚᱛᱚ ᱞᱮᱠᱟᱱ, ᱡᱚᱛᱚ ᱦᱚᱲ ᱡᱚᱛᱚ ᱥᱮᱱ ᱞᱮᱠᱟᱱᱟᱜ ᱵᱚᱱ ᱠᱟᱹᱢᱤᱭᱟ᱾ ᱟᱞᱮ ᱱᱚᱣᱟ ᱨᱮ ᱢᱮᱱᱟᱜ ᱞᱮᱭᱟ, ᱱᱚᱣᱟ ᱞᱮ ᱠᱟᱹᱢᱤᱭᱟ᱾ ᱟᱯᱮ ᱦᱚᱸ ᱡᱟᱦᱟᱸᱭ ᱡᱟᱦᱟᱸ ᱠᱚᱨᱮ ᱯᱮ ᱡᱟᱦᱟᱸᱭ ᱡᱟᱦᱟᱸ ᱠᱟᱹᱢᱤ ᱵᱚᱱ ᱠᱟᱹᱢᱤᱭᱮᱜᱼᱟ᱾ ᱠᱟᱹᱢᱤᱭᱮᱜᱼᱟ, ᱚᱱᱟ ᱠᱟᱹᱢᱤ ᱠᱚ ᱵᱮᱥ ᱛᱮᱵᱚᱱ ᱠᱟᱹᱢᱤ ᱢᱟ᱾ ᱱᱤᱭᱟᱹ ᱜᱮ ᱢᱮᱱ ᱠᱟᱛᱮ ᱟᱨ ᱱᱟᱯᱟᱭ ᱨᱮ ᱛᱟᱦᱮᱱ ᱛᱟᱵᱚᱱ ᱯᱮ, ᱢᱩᱪᱟᱹᱫ ᱤᱧ ᱢᱮᱱᱮᱫᱼᱟ᱾ ᱢᱟ ᱮᱱᱠᱷᱟᱱ ᱡᱚᱦᱟᱨ ᱜᱮ᱾ ᱥᱟᱱᱟᱢ ᱠᱚ ᱡᱚᱦᱟᱨ᱾